ᱦᱮᱞᱳ᱾ ᱦᱮᱸ, ᱥᱟᱹᱨᱤ ᱫᱷᱚᱨᱚᱢ ᱡᱚᱦᱟᱨ ᱜᱮ᱾ ᱦᱮᱸ ᱜᱚᱢᱠᱮ, ᱥᱟᱹᱨᱤ ᱫᱚ ᱥᱟᱹᱨᱤ ᱫᱷᱚᱨᱚᱢ ᱡᱚᱦᱟᱨ᱾ ᱚᱠᱟ ᱠᱷᱚᱱ ᱪᱚᱢ ᱯᱷᱳᱱᱮᱫ? ᱡᱚᱨᱠᱟ ᱠᱷᱚᱱ ᱯᱷᱳᱱᱮᱫ ᱛᱟᱦᱮᱸᱫ᱾ ᱦᱮᱸ? ᱡᱚᱨᱠᱟ, ᱡᱚᱨᱠᱟ᱾ ᱚᱱᱟ ᱫᱚ ᱚᱠᱟ ᱛᱷᱟᱱᱟ, ᱚᱠᱟ ᱰᱤᱥᱴᱨᱤᱠ ᱯᱟᱲᱟᱜᱼᱟ? ᱜᱚᱲᱵᱮᱛᱟ, ᱜᱚᱲᱵᱮᱛᱟ᱾ ᱦᱮᱸ? ᱢᱮᱫᱽᱱᱤᱯᱩᱨ ᱰᱤᱥᱴᱨᱤᱠ, ᱢᱮᱫᱽᱱᱤᱯᱩᱨ ᱰᱤᱥᱴᱨᱤᱠ᱾ ᱢᱟᱱᱮ ᱯᱚᱥᱪᱤᱢ ᱢᱮᱫᱽᱱᱤᱯᱩᱨ? ᱦᱮᱸ, ᱦᱮᱸ, ᱦᱮᱸ᱾ ᱟᱨ ᱜᱚᱢᱠᱮ, ᱞᱟᱹᱭ ᱦᱚᱪᱚᱭ ᱛᱟᱦᱮᱸᱫ ᱟᱨᱠᱤ, ᱥᱟᱨᱱᱟ ᱟᱨ ᱥᱟᱹᱨᱤ ᱫᱷᱚᱨᱚᱢ ᱪᱮᱫ ᱯᱟᱨᱛᱷᱚᱠ ᱢᱮᱱᱟᱜᱼᱟ ᱥᱮ? ᱠᱩᱞᱤ ᱠᱟᱹᱴᱤᱡ ᱯᱨᱚᱥᱱᱚ ᱟᱨᱠᱤ, ᱞᱟᱹᱭ ᱟᱠᱚ ᱢᱮᱥᱮ, ᱵᱟᱠᱚ ᱵᱩᱡᱽ ᱫᱟᱲᱮᱭᱟᱜ ᱠᱟᱱᱟ᱾ ᱤᱧ ᱛᱚ ᱤᱭᱩᱴᱩᱵᱽ ᱪᱮᱱᱮᱞ ᱤᱧ ᱧᱮᱞ ᱟᱠᱟᱫ ᱛᱟᱢᱟ, ᱠᱟᱹᱴᱤᱡ ᱞᱟᱹᱭ ᱟᱠᱚ ᱢᱮᱥᱮ, ᱵᱩᱡᱷᱟᱹᱣ ᱟᱠᱚ ᱢᱮᱥᱮ᱾ ᱦᱳᱭ ᱥᱮ? ᱟᱨ ᱚᱠᱚᱭ ᱢᱮᱱᱟᱜ ᱠᱚᱣᱟ ᱞᱟᱭᱤᱱ ᱨᱮ? ᱦᱮᱸ, ᱢᱮᱱᱟᱜ ᱠᱚᱣᱟ, ᱟᱸᱡᱚᱢ ᱫᱟᱠᱚ, ᱟᱸᱡᱚᱢ ᱫᱟᱠᱚ, ᱞᱟᱹᱭ ᱟᱠᱚ ᱢᱮᱥᱮ᱾ ᱦᱮᱸ᱾ ᱥᱟᱨᱱᱟ ᱟᱨ ᱤᱭᱟᱹ ᱫᱚ ᱪᱤᱠᱟ ᱠᱚ ᱦᱩᱭᱩᱜᱼᱟ ᱩᱱᱠᱩ? ᱞᱟᱹᱭ ᱟᱠᱚ ᱢᱮᱥᱮ, ᱤᱧ ᱫᱩᱧ ᱟᱸᱡᱚᱢ ᱟᱠᱟᱫᱟ, ᱤᱧ ᱫᱩᱧ ᱟᱸᱡᱚᱢ ᱟᱠᱟᱫᱟ, ᱩᱱᱠᱩ ᱞᱟᱹᱭ ᱵᱩᱡᱷᱟᱹᱣ ᱟᱠᱚ ᱢᱮ ᱠᱟᱹᱴᱤᱡ᱾ ᱥᱟᱨᱱᱟ ᱫᱚ ᱪᱮᱠᱟᱱ ᱯᱟᱨᱛᱷᱚᱠ ᱠᱟᱱᱟ, ᱪᱮᱠᱟᱱ ᱡᱤᱱᱤᱥ ᱠᱟᱱᱟ, ᱩᱱᱠᱩ ᱠᱟᱹᱴᱤᱡ ᱞᱟᱹᱭ ᱵᱩᱡᱷᱟᱹᱣ ᱟᱠᱚ ᱢᱮ᱾ ᱚ, ᱜᱚᱢᱠᱮ, ᱟᱢᱟᱜ ᱧᱩᱛᱩᱢ ᱠᱟᱹᱴᱤᱡ ᱞᱟᱹᱭ ᱞᱮᱢ᱾ ᱤᱧᱟᱹᱜ ᱦᱩᱭᱩᱜ ᱠᱟᱱᱟ ᱨᱚᱵᱤᱱᱟᱛᱷ ᱥᱚᱨᱮᱱ᱾ ᱚ, ᱦᱮᱸ᱾ ᱢᱟᱱᱮ ᱫᱷᱚᱨᱚᱢ ᱫᱚ ᱡᱚᱛᱚ ᱜᱮ ᱫᱷᱚᱨᱚᱢ ᱥᱟᱹᱨᱤ ᱠᱟᱱ ᱜᱮᱭᱟ, ᱵᱟᱝ ᱮᱲᱮᱭᱟ, ᱦᱮᱸ ᱥᱮ? ᱥᱟᱹᱨᱤ, ᱥᱟᱹᱨᱤ ᱜᱮᱢ ᱞᱟᱹᱭᱟ᱾ ᱦᱮᱸ, ᱟᱫᱚ ᱦᱟᱸᱜ ᱤᱧ ᱞᱟᱹᱭᱮᱫᱟ᱾ ᱥᱟᱹᱨᱤ, ᱥᱟᱹᱨᱤ ᱜᱮᱢ ᱞᱟᱹᱭᱟ᱾ ᱥᱟᱨᱱᱟ ᱧᱩᱛᱩᱢ ᱛᱮ ᱥᱟᱱᱛᱟᱲᱟᱜ ᱪᱮᱫ ᱚᱥᱩᱵᱤᱫᱷᱟ ᱦᱩᱭᱩᱜ ᱛᱟᱵᱚᱱᱟ ᱟᱨ ᱥᱟᱹᱨᱤ ᱫᱷᱚᱨᱚᱢ ᱧᱩᱛᱩᱢ ᱛᱮ ᱥᱟᱱᱛᱟᱲᱟᱜ ᱪᱮᱫ ᱥᱩᱵᱤᱫᱷᱟ ᱦᱩᱭᱩᱜ ᱛᱟᱵᱚᱱᱟ, ᱱᱚᱜᱼᱚ ᱱᱟ ᱠᱚ ᱵᱟᱵᱚᱱ ᱵᱟᱲᱟᱭ ᱞᱮᱠᱷᱟᱡ ᱛᱚ ᱚᱱᱟ ᱜᱮ ᱟᱨᱠᱤ ᱜᱚᱢᱠᱮ ᱠᱚ ᱞᱟᱹᱭ ᱦᱚᱪᱚᱭᱮᱫᱟ᱾ ᱦᱮᱸ, ᱥᱟᱨᱱᱟ ᱫᱚ ᱦᱩᱭᱩᱜ ᱠᱟᱱᱟ, ᱢᱤᱫᱴᱮᱱ ᱦᱩᱭᱩᱜ ᱠᱟᱱᱟ ᱢᱩᱱᱰᱟᱹ ᱠᱟᱛᱷᱟ ᱛᱮ ᱫᱷᱚᱨᱚᱢ ᱧᱩᱛᱩᱢ ᱛᱟᱠᱚ ᱥᱟᱨᱱᱟ ᱫᱷᱚᱨᱚᱢ᱾ ᱦᱮᱸ᱾ ᱟᱫᱚ ᱱᱚᱣᱟ ᱫᱷᱚᱨᱚᱢ ᱫᱚ ᱡᱟᱦᱟᱸᱭ ᱡᱟᱹᱛᱤ ᱠᱚ ᱟᱯᱱᱟᱨ ᱫᱟᱲᱮᱭᱟᱜᱼᱟ, ᱚᱱᱟ ᱫᱚ ᱟᱯᱚᱛᱛᱤ ᱫᱚ ᱵᱟᱹᱱᱩᱜᱼᱟ᱾ ᱢᱮᱱᱠᱷᱟᱱ ᱥᱟᱱᱛᱟᱲ ᱦᱩᱭ ᱠᱟᱛᱮ, ᱥᱟᱱᱛᱟᱲᱟᱜ ᱫᱷᱚᱨᱚᱢ ᱛᱟᱦᱮᱸ ᱠᱟᱛᱮ, ᱟᱨ ᱡᱩᱫᱤ ᱮᱴᱟᱜ ᱦᱚᱲᱟᱜ ᱫᱷᱚᱨᱚᱢᱮᱢ ᱦᱟᱛᱟᱣᱟ, ᱛᱟᱦᱚᱞᱮ ᱥᱟᱱᱛᱟᱲᱟᱜ ᱫᱷᱚᱨᱚᱢ ᱫᱚ ᱚᱴᱳᱢᱮᱴᱤᱠ ᱜᱮ ᱚᱱᱟ ᱫᱚ ᱪᱟᱵᱟᱜᱼᱟ᱾ ᱦᱮᱸ ᱥᱮ? ᱦᱮᱸ, ᱦᱮᱸ, ᱟᱫᱚ ᱥᱟᱱᱛᱟᱲ ᱦᱩᱭ ᱠᱟᱛᱮ ᱡᱩᱫᱤ ᱢᱩᱱᱰᱟᱹ ᱡᱟᱹᱛᱤᱭᱟᱜ ᱥᱟᱨᱱᱟ ᱫᱷᱚᱨᱚᱢᱮᱢ ᱯᱟᱞᱚᱱᱟ, ᱛᱟᱦᱚᱞᱮ ᱢᱩᱱᱰᱟᱹ ᱠᱚᱫᱚ ᱠᱚ, ᱢᱟᱱᱮ, ᱫᱷᱚᱨᱚᱢ ᱛᱟᱠᱚ ᱫᱚ ᱥᱟᱨᱱᱟ, ᱫᱷᱚᱨᱚᱢ ᱛᱷᱟᱱ ᱛᱟᱠᱚ ᱫᱚ ᱥᱟᱨᱱᱟ ᱢᱚᱱᱫᱤᱨ, ᱥᱟᱨᱱᱟ ᱥᱛᱷᱚᱞ ᱠᱚ ᱢᱮᱱᱟ᱾ ᱟᱨ ᱫᱷᱚᱨᱚᱢ ᱵᱚᱸᱜᱟ ᱵᱩᱨᱩ ᱫᱚ ᱦᱩᱭᱩᱜ ᱠᱟᱱ ᱛᱟᱠᱚᱣᱟ ᱫᱷᱚᱨᱢᱮᱥ, ᱥᱟᱨᱱᱟ ᱢᱟᱭᱟ ᱟᱨ ᱪᱟᱞᱟ ᱢᱟᱭᱟ᱾ ᱦᱳᱭ᱾ ᱟᱫᱚ ᱟᱵᱚ ᱠᱤ ᱥᱟᱨᱱᱟ ᱫᱷᱚᱨᱚᱢ ᱧᱩᱛᱩᱢ ᱠᱟᱛᱮ ᱡᱩᱫᱤ ᱵᱚᱱ ᱵᱚᱸᱜᱟ ᱵᱩᱨᱩᱭᱟ ᱥᱟᱱᱛᱟᱲ, ᱟᱫᱚ ᱩᱱᱠᱩ ᱟᱵᱚᱨᱮᱱ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱱᱚᱣᱟ ᱱᱚᱰᱮ ᱢᱟ ᱢᱮᱱ ᱵᱟᱵᱚᱱ ᱧᱟᱢᱟ᱾ ᱛᱟᱦᱚᱞᱮ ᱟᱵᱚ ᱠᱤ ᱱᱩᱠᱩ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱵᱟᱝ ᱢᱮᱱ ᱠᱟᱛᱮ ᱫᱷᱚᱨᱢᱮᱥ, ᱥᱟᱨᱱᱟ ᱢᱟᱭᱟ, ᱪᱟᱞᱟ ᱢᱟᱭᱟ ᱵᱚᱱ ᱢᱮᱱᱟ? ᱵᱟᱵᱚᱱ ᱞᱟᱹᱭ ᱫᱟᱲᱮᱭᱟᱜᱼᱟ, ᱵᱟᱵᱚᱱ ᱞᱟᱹᱭ ᱫᱟᱲᱮᱭᱟᱜᱼᱟ᱾ ᱦᱮᱸ᱾ ᱟᱪᱪᱷᱟ, ᱱᱚᱣᱟ ᱢᱤᱫᱴᱮᱱ ᱦᱩᱭᱱᱟ, ᱥᱟᱨᱱᱟ ᱫᱷᱚᱨᱚᱢ ᱨᱮᱱᱟᱜ ᱥᱟᱱᱛᱟᱲᱟᱜ ᱚᱥᱩᱵᱤᱫᱷᱟ ᱪᱮᱫ ᱦᱩᱭᱩᱜᱼᱟ? ᱛᱟᱦᱚᱞᱮ ᱱᱚᱰᱮ ᱚᱥᱩᱵᱤᱫᱷᱟ ᱦᱩᱭᱩᱜ ᱠᱟᱱ ᱛᱟᱵᱚᱱᱟ ᱡᱮ ᱥᱟᱨᱱᱟ ᱫᱷᱚᱨᱚᱢ ᱡᱩᱫᱤᱢ ᱚᱞᱟ, ᱛᱟᱦᱚᱞᱮ ᱢᱩᱱᱰᱟᱹ ᱡᱟᱹᱛᱤ ᱠᱚᱣᱟᱜ ᱫᱷᱚᱨᱚᱢ ᱠᱟᱱᱟ ᱥᱟᱨᱱᱟ ᱫᱷᱚᱨᱚᱢ, ᱟᱨ ᱚᱸᱰᱮ ᱫᱚ ᱫᱷᱚᱨᱢᱮᱥ, ᱥᱟᱨᱱᱟ ᱢᱟᱭᱟ, ᱪᱟᱞᱟ᱾ ᱟᱵᱚ ᱫᱚ ᱪᱮᱫ ᱞᱮᱠᱟ ᱵᱚᱱ, ᱥᱟᱨᱱᱟ ᱥᱮ ᱥᱟᱹᱨᱤ ᱠᱟᱱᱟ ᱵᱚᱱ? ᱟᱵᱚ ᱫᱚ ᱥᱟᱱᱛᱟᱲ ᱞᱮᱠᱟ ᱠᱟᱛᱮ ᱥᱟᱹᱨᱤ᱾ ᱦᱮᱸ, ᱥᱟᱹᱨᱤ ᱜᱮᱛᱚᱢ ᱞᱟᱹᱭᱟ᱾ ᱦᱮᱸ, ᱥᱟᱹᱨᱤ ᱜᱮ᱾ ᱟᱞᱮ ᱦᱚᱸᱛᱚ ᱮᱲᱮ ᱮᱲᱮ ᱡᱟᱛ ᱵᱟᱹᱧ ᱞᱟᱹᱭᱫᱟ, ᱥᱟᱹᱨᱤ ᱥᱟᱹᱨᱤ ᱜᱮ ᱟᱯᱮ ᱦᱚᱸ ᱨᱚᱯᱚᱲ ᱠᱟᱱᱟ ᱤᱧ ᱛᱩᱞᱩᱡ᱾ ᱜᱚᱝᱠᱮ, ᱟᱹᱵᱤᱱ ᱴᱷᱮᱱ ᱪᱟᱞᱟᱣ ᱮᱱᱟ ᱛᱟᱹᱞᱤᱧ᱾ ᱟᱹᱵᱤᱱ ᱫᱚ ᱚᱠᱟ ᱰᱤᱥᱴᱨᱤᱠᱴ ᱠᱟᱱᱟ ᱵᱤᱱ? ᱦᱮᱸ, ᱤᱧ ᱫᱚ ᱯᱩᱨᱩᱞᱤᱭᱟᱹ ᱡᱮᱞᱟ ᱵᱟᱱᱫᱟᱱ ᱛᱷᱟᱱᱟ ᱥᱚᱵᱚᱨ ᱵᱟᱡᱟᱨ᱾ ᱛᱟᱦᱚᱞᱮ ᱢᱚᱴᱟᱢᱩᱴᱤ ᱟᱹᱵᱤᱱ ᱱᱚᱣᱟ ᱵᱮᱝᱜᱚᱞ ᱜᱮᱵᱤᱱ ᱯᱟᱲᱟᱜ ᱠᱟᱱᱟ, ᱦᱮᱸ ᱥᱮ? ᱦᱮᱸ, ᱦᱮᱸ᱾ ᱡᱟᱭᱦᱳᱠ, ᱟᱫᱚ ᱛᱚ ᱟᱹᱵᱤᱱᱟᱜ ᱠᱟᱛᱷᱟ ᱛᱤᱱᱟᱹᱜ ᱴᱟ ᱥᱟᱹᱨᱤᱭᱟ, ᱥᱟᱹᱨᱤ ᱵᱟᱭ ᱥᱟᱹᱨᱤᱭᱟ, ᱴᱷᱤᱠ ᱵᱟᱹᱞᱤᱧ ᱵᱩᱡᱽ ᱫᱟᱲᱮᱭᱟᱜ ᱠᱟᱱᱟ᱾ ᱛᱚ ᱟᱹᱵᱤᱱ ᱵᱤᱱ ᱞᱟᱹᱭᱮᱫ ᱠᱟᱱᱟ ᱡᱮ ᱛᱮᱦᱮᱧ ᱛᱚ ᱥᱟᱢᱟᱡᱤᱠ ᱡᱤᱵᱚᱱ ᱨᱮ ᱥᱟᱱᱛᱟᱲ ᱠᱚ ᱢᱚᱱᱮᱜ ᱠᱟᱱᱟ, ᱠᱮ ᱠᱚ ᱥᱟᱹᱨᱤᱜ ᱠᱟᱱᱟ, ᱠᱮ ᱥᱟᱨᱱᱟᱜ ᱠᱟᱱᱟ, ᱠᱮ ᱠᱚ ᱥᱟᱨᱱᱟᱜ ᱠᱟᱱᱟ ᱠᱚ᱾ ᱛᱚ ᱚᱱᱟ ᱤᱫᱤ ᱠᱟᱛᱮ ᱛᱮᱦᱮᱧ ᱫᱚ ᱟᱹᱵᱤᱱ ᱡᱩᱫᱤ ᱵᱤᱱ ᱞᱟᱹᱜᱩ ᱠᱟᱛᱮ ᱵᱤᱱ ᱧᱮᱞᱟ, ᱛᱮᱦᱮᱧ ᱱᱚᱣᱟ ᱟᱵᱚ ᱱᱚᱣᱟ ᱳᱭᱮᱥᱴ ᱵᱮᱝᱜᱚᱞ ᱨᱮ, ᱦᱳᱠ, ᱡᱟᱦᱟᱸ ᱡᱷᱟᱲᱠᱷᱚᱸᱰ ᱨᱟᱡᱽ ᱨᱮᱦᱚᱸ, ᱛᱤᱱᱟᱹᱜ ᱜᱟᱱ ᱠᱚ ᱢᱮᱱᱟᱜ ᱠᱚᱣᱟ? ᱛᱤᱱᱟᱹᱜ ᱜᱟᱱ ᱢᱮᱱᱟᱜ ᱠᱚᱣᱟ ᱥᱟᱱᱛᱟᱲ ᱤᱭᱟᱹ? ᱪᱤᱞᱤ? ᱛᱤᱱᱟᱹᱜ ᱜᱟᱱ ᱢᱮᱱᱟᱜ ᱠᱚᱣᱟ? ᱥᱟᱱᱛᱟᱲ? ᱦᱮᱸ? ᱵᱟᱝ, ᱵᱟᱝ, ᱤᱧᱟᱹᱜ ᱡᱟᱦᱟᱸ ᱠᱟᱛᱷᱟ ᱟᱸᱡᱚᱢ ᱞᱮ, ᱛᱤᱱᱟᱹᱜ ᱢᱮᱱᱟᱜ ᱠᱚᱣᱟ ᱵᱟᱹᱱᱩᱜ ᱠᱚᱣᱟ, ᱚᱱᱟ ᱫᱚ ᱯᱚᱨᱮᱨ ᱠᱟᱛᱷᱟ ᱦᱩᱭᱩᱜᱼᱟ᱾ ᱡᱩᱫᱤ ᱟᱸᱡᱚᱢ ᱥᱟᱱᱟᱭᱮᱫ ᱢᱮ ᱠᱷᱟᱱ ᱞᱟᱹᱭᱟ, ᱟᱨ ᱵᱟᱠᱷᱟᱡ ᱫᱚ ᱫᱚᱢᱮᱢ ᱵᱮᱨᱤᱥᱴᱟᱨ ᱠᱟᱱ ᱠᱷᱟᱡ ᱫᱚ ᱪᱮᱫ ᱫᱷᱚᱨᱚᱢ ᱛᱮᱢ ᱵᱟᱜᱟᱜ ᱠᱟᱱ ᱠᱷᱟᱱ ᱵᱟᱜᱟᱜ ᱢᱮ, ᱤᱧᱟᱹᱜ ᱫᱚ ᱟᱯᱚᱛᱛᱤ ᱫᱚ ᱵᱟᱹᱱᱩᱜᱼᱟ᱾ ᱚᱱᱠᱟᱱᱟᱜ ᱠᱟᱛᱷᱟ ᱫᱚ ᱵᱟᱝ ᱠᱟᱱᱟ᱾ ᱵᱟᱝ, ᱵᱟᱝ, ᱛᱟᱦᱚᱞᱮ ᱤᱧ ᱡᱮ ᱥᱟᱹᱨᱤ ᱟᱨ ᱥᱟᱨᱱᱟ ᱨᱮᱱᱟᱜ ᱯᱮ ᱠᱩᱞᱤᱧ ᱠᱟᱱᱟ, ᱛᱚ ᱟᱢᱜᱮᱢ ᱡᱟᱱᱛᱟᱢᱟᱱ ᱠᱷᱟᱡ ᱫᱚ ᱤᱧ ᱪᱮᱫ ᱪᱤᱠᱟᱹ ᱯᱮ ᱯᱷᱳᱱᱟᱹᱧ ᱠᱟᱱᱟ, ᱪᱮᱫ ᱞᱮᱠᱟ ᱪᱤᱠᱟᱹ? ᱤᱧᱟᱹᱜ ᱟᱸᱡᱚᱢ ᱯᱩᱨᱟᱹᱣ ᱞᱮᱢ, ᱛᱟᱨᱯᱚᱨᱮ ᱚᱱᱟ ᱛᱤᱱᱟᱹᱜ ᱥᱟᱱᱛᱟᱲ ᱢᱮᱱᱟᱜ ᱠᱚᱣᱟ ᱥᱮ ᱵᱟᱨᱭᱟ ᱥᱟᱱᱛᱟᱲ ᱥᱮ, ᱟᱢ ᱫᱚ ᱥᱟᱱᱛᱟᱲ ᱞᱮᱠᱟ, ᱟᱯᱮ ᱫᱚ ᱥᱟᱱᱛᱟᱲ ᱞᱮᱠᱟᱛᱮᱢ ᱨᱚᱲ ᱠᱟᱱᱟ ᱥᱮ ᱢᱩᱸᱰᱟᱹ ᱞᱮᱠᱟᱛᱮᱢ ᱨᱚᱲ ᱠᱟᱱᱟ, ᱚᱱᱟ ᱟᱜᱮ ᱞᱟᱹᱭ ᱢᱮᱥᱮ᱾ ᱥᱟᱱᱛᱟᱲ ᱞᱮᱠᱟ ᱜᱮ ᱦᱚᱭ ᱪᱤᱠᱟᱹᱧ ᱨᱚᱲ ᱠᱟᱱᱟ? ᱚᱱᱠᱟ ᱫᱚ ᱟᱞᱚᱯᱮ ᱢᱮᱛᱟᱭᱟ, ᱚᱱᱠᱟ ᱫᱚ ᱵᱟᱝ, ᱵᱟᱝ, ᱟᱢ ᱫᱚ ᱥᱟᱱᱛᱟᱲ ᱛᱮᱢ ᱨᱚᱲᱟᱹᱧ ᱠᱟᱱᱟ ᱥᱮ ᱠᱷᱟᱲᱭᱟ ᱵᱷᱟᱥᱟ ᱛᱮᱢ ᱨᱚᱲᱟᱹᱧ ᱠᱟᱱᱟ ᱥᱮ ᱢᱩᱸᱰᱟᱹ ᱵᱷᱟᱥᱟ ᱛᱮᱢ ᱨᱚᱲᱟᱹᱧ ᱠᱟᱱᱟ? ᱠᱷᱟᱲᱭᱟ ᱵᱟᱹᱱᱩᱜ ᱠᱚᱣᱟ, ᱟᱯᱮ ᱯᱩᱨᱩ ᱰᱤᱥᱴᱨᱤᱠᱴ ᱨᱮ ᱰᱩᱢᱠᱟᱹ ᱦᱮᱱᱟᱜ ᱠᱚᱣᱟ, ᱟᱞᱮ ᱫᱤᱥᱚᱢ ᱨᱮ ᱵᱟᱝ, ᱵᱟᱝ, ᱟᱫᱚ ᱛᱟᱦᱚᱞᱮ ᱟᱢ ᱫᱚ ᱱᱤᱛᱚᱜ ᱪᱮᱫ ᱵᱷᱟᱥᱟ ᱛᱮᱢ ᱨᱚᱲ ᱠᱟᱱᱟ? ᱥᱟᱱᱛᱟᱲ ᱵᱷᱟᱥᱟ ᱛᱮ ᱥᱮ ᱵᱟᱝᱞᱟ ᱵᱷᱟᱥᱟ ᱛᱮ, ᱤᱝᱞᱤᱥ ᱵᱷᱟᱥᱟ ᱛᱮ? ᱤᱝᱞᱤᱥ ᱫᱚ ᱵᱟᱝ ᱜᱮ, ᱦᱚᱲ ᱛᱮᱜᱮ᱾ ᱦᱮᱸ, ᱚᱱᱠᱟ ᱫᱚ ᱟᱞᱚ, ᱪᱮᱫ ᱮᱢ ᱢᱮᱛᱟᱭ ᱠᱟᱱᱟ? ᱵᱟᱝ, ᱵᱟᱝ, ᱯᱟᱨᱛᱷᱚᱠᱠᱚ ᱚᱱᱟ ᱞᱮ ᱠᱩᱞᱤ ᱠᱟᱱᱟ᱾ ᱟᱞᱮ ᱯᱟᱨᱛᱷᱚᱠᱠᱚ, ᱱᱩᱭ ᱫᱚ ᱦᱟᱲᱟᱢ ᱵᱟᱱᱟ ᱥᱮ ᱪᱤᱞᱤᱢ ᱞᱟᱜᱟᱣ ᱠᱟᱫᱮᱭᱟ? ᱱᱩᱭ ᱦᱟᱲᱟᱢ ᱵᱟᱱᱟ? ᱦᱮᱸ, ᱥᱟᱹᱨᱤ ᱫᱷᱚᱨᱚᱢ᱾ ᱦᱮᱸ᱾ ᱤᱧ ᱪᱮᱫ ᱤᱧ ᱞᱟᱹᱭ ᱦᱚᱪᱚᱭᱮᱫᱟ? ᱤᱧ ᱞᱟᱹᱭᱫᱟᱹᱧ, ᱢᱟᱱᱮ ᱥᱟᱨᱱᱟ ᱟᱨ ᱥᱟᱹᱨᱤ ᱪᱮᱫ ᱠᱚ ᱞᱟᱹᱭᱟ? ᱚᱱᱟ ᱨᱮᱱᱟᱜ ᱯᱟᱨᱛᱷᱚᱠᱠᱚ ᱢᱮᱛᱟ ᱠᱚᱢ ᱟᱢ᱾ ᱟᱨᱮ, ᱥᱟᱨᱱᱟ ᱟᱨ ᱥᱟᱹᱨᱤ ᱫᱚ ᱪᱮᱫ? ᱚᱱᱟ ᱠᱚᱫᱚ ᱯᱟᱨᱛᱷᱚᱠᱠᱚᱧ ᱞᱟᱹᱭᱫᱟ᱾ ᱟᱫᱚ ᱤᱧ ᱫᱚ ᱛᱟᱦᱞᱮ, ᱤᱧ ᱨᱮᱱ ᱫᱚ ᱪᱮᱞᱟ ᱦᱚᱸ ᱵᱟᱝ ᱠᱟᱱᱟ ᱯᱮ ᱟᱨ ᱥᱤᱥᱩ ᱦᱚᱸ ᱵᱟᱝ ᱠᱟᱱᱟ ᱯᱮ᱾ ᱯᱷᱳᱱ ᱠᱟᱛᱮᱧ ᱞᱟᱹᱭ ᱟᱯᱮ ᱠᱟᱱᱟ᱾ ᱟᱨ ᱵᱟᱝᱠᱷᱟᱱ ᱡᱟᱦᱟᱸᱭ ᱟᱯᱮ, ᱡᱟᱦᱟᱸᱭ ᱥᱟᱹᱨᱤ ᱥᱟᱨᱱᱟ ᱨᱮᱱ ᱜᱩᱨᱩ ᱢᱮᱱᱟᱜ ᱠᱚ ᱛᱟᱯᱮ, ᱩᱱᱠᱩ ᱴᱷᱮᱱ ᱠᱩᱞᱤ ᱡᱚᱝᱚᱜ ᱯᱮ᱾ ᱟᱨ ᱤᱧ ᱴᱷᱮᱱᱮᱢ ᱵᱟᱲᱟᱭ ᱠᱷᱟᱱ ᱤᱧᱟᱹᱜ ᱠᱟᱛᱷᱟ ᱟᱸᱡᱚᱢ ᱢᱮ᱾ ᱟᱢᱟᱜ ᱡᱩᱫᱤ ᱵᱚᱠ ᱵᱚᱠ ᱤᱧ ᱟᱸᱡᱚᱢ ᱠᱷᱟᱱ ᱪᱮᱫ ᱪᱤᱠᱟᱹ ᱯᱮ ᱯᱷᱳᱱ ᱠᱟᱱᱟ ᱠᱷᱚᱪᱚᱨ ᱠᱷᱚᱪᱚᱨ? ᱛᱟᱦᱞᱮ ᱤᱧᱟᱹᱜ ᱡᱩᱫᱤᱢ ᱟᱸᱡᱚᱢ ᱞᱮᱠᱷᱟᱱ ᱫᱚ ᱤᱧᱟᱹᱜ ᱠᱟᱛᱷᱟ ᱟᱸᱡᱚᱢ ᱯᱩᱨᱟᱹᱣ ᱢᱮ, ᱟᱨ ᱵᱟᱠᱷᱟᱱ ᱤᱧ ᱠᱟᱴᱟᱣ ᱠᱟᱛᱟᱢ ᱠᱟᱱᱟ᱾ ᱟᱢ ᱫᱚ ᱤᱧ ᱨᱮᱱ ᱪᱮᱞᱟ ᱦᱚᱸ ᱵᱟᱝ ᱠᱟᱱᱟᱢ ᱟᱨ ᱜᱩᱨᱩ ᱦᱚᱸ ᱵᱟᱝ ᱠᱟᱱᱟᱢ᱾ ᱴᱷᱤᱠ, ᱴᱷᱤᱠ, ᱱᱚᱣᱟ ᱫᱚ ᱴᱷᱤᱠ ᱜᱮᱢ ᱞᱟᱹᱭᱫᱟ᱾ ᱤᱧ ᱟᱢᱟᱜ ᱤᱭᱩᱴᱩᱵᱽ ᱤᱧ ᱧᱮᱞ ᱟᱠᱟᱫ ᱛᱟᱢᱟ, ᱤᱧ ᱫᱚᱧ ᱴᱷᱟᱹᱣᱠᱟᱹᱭᱟ, ᱥᱟᱹᱨᱤ ᱫᱷᱚᱨᱚᱢ ᱠᱚᱲᱟ ᱠᱟᱹᱱᱟᱹᱧ, ᱥᱟᱹᱨᱤ ᱫᱷᱚᱨᱚᱢᱤᱧ ᱴᱷᱟᱹᱣᱠᱟᱹᱭᱟ᱾ ᱦᱮᱸ ᱵᱚᱭᱦᱟ, ᱤᱧ ᱫᱚᱧ ᱢᱮᱛᱟᱢ ᱠᱟᱱᱟ, ᱩᱱᱤ ᱫᱚ ᱦᱟᱲᱟᱢ ᱵᱟᱱᱟᱢ ᱞᱟᱜᱟᱣ ᱠᱟᱫᱮᱭᱟ ᱥᱮ, ᱩᱱᱤ ᱫᱚ ᱩᱱᱤ ᱦᱟᱲᱟᱢ ᱵᱟᱱᱟ ᱵᱚᱥ ᱵᱟᱠᱚ ᱢᱟᱱᱟᱣᱟ, ᱵᱩᱡᱽ ᱫᱟᱢ? ᱦᱮᱸ, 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 ᱦᱮᱸ᱾ ᱟᱫᱚ ᱟᱨ ᱢᱮᱱᱫᱟ, ᱛᱤᱱᱟᱹᱜ ᱥᱟᱱᱛᱟᱲ ᱢᱮᱱᱟᱜ ᱠᱚᱣᱟ? ᱛᱤᱱᱟᱹᱜ ᱥᱟᱱᱛᱟᱲ ᱢᱮᱱᱟᱜ ᱠᱚᱣᱟ? ᱟᱢ ᱫᱚ ᱥᱟᱱᱛᱟᱲ ᱞᱮᱠᱟᱛᱮᱢ ᱨᱚᱲᱟᱹᱧ ᱠᱟᱱᱟ ᱥᱮ ᱦᱟᱲᱟᱢ ᱵᱟᱱᱟ, ᱢᱩᱸᱰᱟᱹ ᱠᱷᱟᱲᱭᱟ ᱞᱮᱠᱟᱛᱮᱢ ᱨᱚᱲᱟᱹᱧ ᱠᱟᱱᱟ? ᱦᱮᱸ᱾ ᱟᱨ ᱟᱸᱡᱚᱢ ᱞᱟᱹᱜᱤᱫᱚᱜ ᱠᱟᱱ ᱠᱷᱟᱱ ᱟᱸᱡᱚᱢ ᱢᱮ᱾ ᱦᱮᱸ, ᱞᱟᱹᱭᱫᱟᱹᱧ ᱫᱟᱫᱟ᱾ ᱦᱮᱸ᱾ ᱞᱟᱹᱭ ᱦᱚᱪᱚᱭᱫᱟᱹᱧ ᱟᱨᱠᱤ, ᱵᱟᱠᱚ ᱵᱩᱡᱽ ᱫᱟᱲᱮᱭᱟᱜ ᱠᱟᱱᱟ, ᱠᱟᱹᱴᱤᱡ ᱦᱮᱡ ᱞᱮᱱᱠᱷᱟᱱ ᱡᱤᱱᱤᱥᱴᱟ ᱵᱷᱟᱜᱮ ᱠᱚᱜᱼᱟ᱾ ᱦᱮᱸ, ᱛᱚ ᱟᱫᱚᱧ ᱞᱟᱹᱭᱮᱫ ᱠᱷᱟᱡ ᱛᱚ ᱱᱩᱭ ᱛᱚ ᱟᱨᱚ ᱢᱮᱱᱫᱟ, ᱛᱤᱱᱟᱹᱜ ᱥᱟᱱᱛᱟᱲ ᱤᱧᱮ ᱠᱩᱞᱤᱧ ᱠᱟᱱᱟ᱾ ᱛᱚ ᱟᱡ ᱫᱚ ᱥᱟᱱᱛᱟᱲ ᱞᱮᱠᱟᱛᱮ ᱨᱚᱲ ᱠᱟᱱᱟ ᱥᱮ ᱫᱤᱠᱩ ᱦᱚᱲ ᱞᱮᱠᱟᱛᱮ ᱨᱚᱲ ᱠᱟᱱᱟ? ᱛᱟᱦᱞᱮ ᱤᱧᱟᱹᱜ ᱟᱸᱡᱚᱢ ᱯᱩᱨᱟᱹᱣ ᱢᱮ, ᱛᱚᱯᱷᱟᱛ ᱪᱮᱫ ᱠᱟᱱᱟ ᱵᱟᱝ ᱠᱟᱱᱟ᱾ ᱥᱮ ᱯᱟᱹᱣᱨᱟᱹ ᱧᱩ ᱠᱟᱛᱮ ᱩᱱᱤ ᱦᱚᱲ ᱫᱚ ᱠᱩᱞᱤᱧ ᱠᱟᱱᱟ, ᱩᱱᱤ ᱦᱟᱲᱟᱢ ᱵᱟᱱᱟ᱾ ᱮᱭ ᱵᱚᱠᱟ ᱡᱟᱫᱟ, ᱮᱭ᱾ ᱦᱮᱭ ᱰᱟᱝᱨᱤ᱾ ᱟᱢ ᱮᱲᱮ ᱤᱧ ᱨᱮᱱ ᱥᱤᱥᱥᱚ ᱥᱮᱢ ᱪᱮᱞᱟ ᱠᱟᱱᱟ? ᱵᱟᱢ ᱟᱸᱡᱚᱢ ᱠᱷᱟᱱ ᱮᱲᱮ ᱦᱟᱲᱟᱢ ᱵᱟᱱᱟ ᱟᱞᱚᱢ ᱯᱷᱳᱱ ᱵᱟᱲᱟᱭᱟ ᱱᱚᱰᱮ ᱤᱧ ᱴᱷᱮᱱ᱾ ᱮ ᱫᱟᱫᱟ, ᱤᱧᱟᱹᱜ ᱯᱷᱳᱱ ᱠᱟᱱᱟ, ᱤᱧᱟᱹᱜ ᱯᱷᱳᱱ ᱠᱟᱱᱟ, ᱤᱧᱟᱹᱜ ᱯᱷᱳᱱ᱾ ᱵᱟᱝ, ᱵᱟᱝ, ᱩᱱᱤ ᱚᱠᱚᱭ ᱠᱮᱫᱮ, ᱩᱱᱤ ᱪᱮᱫ ᱮ ᱢᱤᱛᱟᱹᱧ ᱠᱟᱱᱟ? ᱮᱭ ᱵᱚᱠᱟ ᱪᱳᱫᱟ ᱥᱮ ᱪᱮᱫ ᱮ ᱢᱤᱛᱟᱹᱧ ᱠᱟᱱᱟ? ᱦᱮᱸ, ᱦᱮᱸ, ᱩᱱᱤ ᱵᱟᱭ ᱵᱩᱡᱽ ᱫᱟᱲᱮ ᱠᱟᱫᱟ, ᱦᱮᱡ ᱞᱟᱹᱭ ᱠᱟᱫᱟ ᱵᱷᱩᱞ ᱠᱚᱨᱛᱮ᱾ ᱦᱮᱸ, ᱢᱮᱨᱮ ᱮᱲᱮ ᱦᱟᱲᱟᱢ ᱵᱟᱱᱟᱧ ᱪᱮᱴᱟᱜ ᱜᱚᱫᱮᱭᱟ, ᱵᱩᱡᱷᱟᱹᱣ ᱦᱚᱪᱚᱭᱤᱧ ᱦᱟᱸᱜ, ᱵᱚᱠᱟ ᱪᱳᱫᱟ᱾ ᱦᱮᱸ, ᱵᱟᱝ, ᱵᱟᱝ, ᱟᱞᱚᱢ ᱞᱟᱹᱭᱟ᱾ ᱦᱮᱸ, ᱫᱟᱫᱟ, ᱨᱟᱹᱜᱤᱭᱮᱱᱟᱢ ᱪᱮᱛᱟ? ᱨᱟᱹᱜᱤ ᱫᱚ ᱱᱩᱠᱩ ᱵᱩᱡᱽ ᱫᱟᱢ ᱥᱮ, ᱱᱩᱠᱩ ᱦᱟᱲᱟᱢ ᱵᱟᱱᱟ ᱫᱚ ᱥᱟᱹᱨᱤ ᱥᱟᱨᱱᱟ ᱯᱟᱨᱛᱷᱚᱠᱠᱚ ᱵᱟᱠᱚ ᱟᱸᱡᱚᱢ ᱮᱫᱟ᱾ ᱟᱫᱚ ᱤᱧᱟᱹᱜ ᱫᱚᱨᱠᱟᱨ ᱟᱯᱮ ᱛᱩᱞᱩᱡ ᱨᱚᱯᱚᱲ ᱨᱮᱱᱟᱜ ᱤᱧᱟᱹᱜ ᱫᱚᱨᱠᱟᱨ ᱯᱟᱲᱟᱣ ᱠᱟᱱᱟ ᱥᱮ ᱟᱯᱮᱭᱟᱜ ᱫᱚᱨᱠᱟᱨ ᱯᱟᱲᱟᱣ ᱠᱟᱱᱟ? ᱛᱟᱦᱞᱮ ᱟᱯᱮᱭᱟᱜ ᱡᱩᱫᱤ ᱫᱚᱨᱠᱟᱨ ᱯᱟᱲᱟᱣ ᱠᱟᱱ ᱠᱷᱟᱱ ᱫᱚ ᱤᱧᱟᱹᱜ ᱯᱟᱲᱟᱣ ᱠᱟᱱᱟ, ᱤᱧᱟᱹᱜ᱾ ᱦᱮᱸ, ᱟᱫᱚ ᱛᱟᱦᱞᱮ ᱫᱚᱨᱠᱟᱨ ᱯᱟᱲᱟᱣ ᱠᱟᱱ ᱠᱷᱟᱱ ᱫᱚ ᱱᱩᱠᱩ ᱫᱚ ᱵᱟᱝ ᱟᱸᱡᱚᱢ ᱠᱟᱛᱮ ᱱᱩᱠᱩ ᱦᱟᱲᱟᱢ ᱵᱟᱱᱟ ᱫᱚ ᱛᱚᱨᱠᱚ ᱥᱮᱫ ᱠᱚ ᱪᱟᱞᱟᱜ ᱠᱟᱱᱟ ᱪᱮᱫᱟᱜ? ᱦᱮᱸ, ᱦᱮᱸ᱾ ᱤᱧ ᱫᱚ ᱥᱟᱨᱱᱟ ᱫᱚ ᱵᱟᱝ ᱠᱟᱹᱱᱟᱹᱧ, ᱤᱧ ᱫᱚ ᱥᱟᱹᱨᱤ ᱫᱷᱚᱨᱚᱢ ᱠᱚᱲᱟ ᱠᱟᱹᱱᱟᱹᱧ᱾ ᱦᱮᱸ ᱵᱚᱭᱦᱟ, ᱟᱢ ᱫᱚᱧ ᱥᱚᱱᱢᱟᱱᱮᱫ ᱢᱮᱭᱟ, ᱥᱟᱹᱨᱤ ᱫᱷᱚᱨᱚᱢ ᱠᱟᱱ ᱦᱚᱛᱮᱡ ᱛᱮᱧ ᱨᱚᱲᱮᱫ ᱢᱮᱭᱟ ᱥᱮ ᱨᱤᱥᱤᱵᱷᱮᱫ ᱛᱮᱢᱤᱧ, ᱠᱤᱱᱛᱩ ᱩᱱᱠᱩ ᱡᱟᱦᱟᱸᱭ, ᱚᱱᱟᱜᱮ ᱵᱟᱭ ᱵᱩᱡᱽ ᱫᱟᱲᱮᱭᱟᱜ ᱠᱟᱱᱟ, ᱱᱮᱜᱮᱴᱤᱵᱷ᱾ ᱤᱧᱟᱹᱜ ᱚᱲᱟᱜ ᱮᱢ ᱦᱮᱡ ᱞᱮᱱᱠᱷᱟᱱ ᱡᱤᱱᱤᱥᱴᱟ ᱵᱷᱟᱜᱮ ᱠᱚᱜᱼᱟ, ᱵᱩᱡᱽ ᱫᱟᱢ? ᱟᱫᱚ ᱵᱚᱭᱦᱟ, ᱧᱮᱞ ᱢᱮ, ᱥᱟᱹᱨᱤ ᱫᱷᱚᱨᱚᱢ ᱨᱮᱱᱟᱜ ᱟᱹᱰᱤ ᱨᱚᱠᱚᱢ ᱢᱮᱱᱟᱜ ᱵᱚᱱᱟ, ᱠᱤᱱᱛᱩ ᱢᱮᱱᱠᱷᱟᱱ ᱟᱢ ᱥᱟᱹᱨᱤ ᱫᱷᱚᱨᱚᱢ ᱞᱮᱱᱠᱷᱟᱱ ᱜᱮ ᱟᱢ ᱴᱷᱮᱱᱤᱧ ᱪᱟᱞᱟᱜᱼᱟ᱾ ᱧᱮᱞ ᱫᱟᱢ ᱥᱮ ᱚᱸᱰᱮ ᱪᱮᱫ ᱞᱮᱠᱟ ᱠᱚ ᱞᱟᱭᱤᱱ ᱟᱠᱟᱫᱟ, ᱟᱨ ᱱᱩᱠᱩ ᱦᱟᱲᱟᱢ ᱵᱟᱱᱟ ᱯᱷᱳᱱ ᱛᱮᱜᱮ ᱵᱟᱭ ᱵᱩᱡᱽ ᱮᱫᱟ, ᱟᱨ ᱚᱸᱰᱮ ᱥᱮᱱ ᱞᱮᱱᱠᱷᱟᱱ ᱤᱧ ᱦᱟᱸᱜ ᱵᱟᱧᱪᱟᱣ ᱠᱟᱛᱮ ᱯᱮ ᱨᱩᱣᱟᱹᱲ ᱦᱚᱪᱚᱣᱟᱹᱧᱟ? ᱚᱠᱚᱭ? ᱤᱧ ᱢᱮᱱᱟᱹᱧᱟ ᱛᱚ, ᱟᱢ ᱫᱚ ᱴᱮᱱᱥᱮᱱ ᱪᱮᱫ ᱮᱢ ᱦᱟᱛᱟᱣ ᱮᱫᱟ? ᱤᱧ ᱢᱮᱱᱟᱹᱧᱟ ᱛᱚ᱾ ᱱᱤᱛᱚᱜ ᱯᱷᱳᱱ ᱨᱮᱜᱮ ᱱᱩᱠᱩ ᱦᱟᱲᱟᱢ ᱵᱟᱱᱟ ᱵᱟᱠᱚ ᱵᱩᱡᱽ ᱮᱫᱟ᱾ ᱟᱨ ᱚᱠᱟ ᱥᱮᱫ ᱛᱮ ᱪᱚᱠᱚ ᱦᱟᱲᱟᱢᱚᱜ ᱠᱟᱱᱟ, ᱥᱟᱱᱛᱟᱲ ᱞᱮᱠᱟ ᱠᱟᱛᱮ ᱥᱮ ᱠᱷᱟᱲᱭᱟ ᱞᱮᱠᱟ ᱠᱟᱛᱮ ᱥᱮ ᱥᱚᱵᱚᱨ ᱞᱮᱠᱟ ᱩᱥᱩᱨ ᱞᱮᱠᱟ ᱠᱟᱛᱮ᱾ ᱦᱮᱸ᱾ ᱤᱧᱟᱹᱜ ᱫᱟᱭᱤᱛᱛᱚ ᱢᱮᱱᱟᱜᱼᱟ, ᱤᱧᱟᱹᱜ᱾ ᱦᱮᱸ, ᱟᱫᱚ ᱱᱩᱠᱩ ᱫᱚ ᱵᱟᱠᱚ ᱵᱩᱡᱟ, ᱱᱩᱠᱩ ᱫᱚ ᱚᱠᱟ ᱫᱷᱚᱨᱚᱢ ᱛᱮᱠᱚ ᱵᱟᱜᱟᱜ ᱠᱟᱱᱟ, ᱚᱱᱛᱮ ᱵᱟᱜᱟᱣ ᱦᱚᱪᱚ ᱠᱚᱢ᱾ ᱦᱮᱸ, ᱤᱧ ᱫᱚ ᱵᱟᱹᱧ ᱢᱮᱱ ᱠᱟᱜ ᱠᱚᱣᱟ᱾ ᱤᱧ ᱫᱚᱧ ᱢᱮᱱ ᱠᱟᱜ ᱠᱚᱣᱟ, ᱤᱧ ᱫᱚᱧ ᱢᱮᱛᱟ ᱠᱟᱱᱟ ᱥᱟᱨᱱᱟ ᱠᱟᱹᱱᱟᱹᱧ, ᱥᱟᱨᱱᱟ ᱫᱚ ᱵᱟᱝ ᱠᱟᱹᱱᱟᱹᱧ, ᱥᱟᱹᱨᱤ ᱫᱷᱚᱨᱚᱢ ᱠᱟᱹᱱᱟᱹᱧ᱾ ᱴᱷᱤᱠ ᱜᱮᱭᱟ? ᱦᱮᱸ, ᱥᱟᱨᱱᱟ ᱫᱚ ᱤᱧ ᱫᱚ ᱵᱟᱹᱧ ᱴᱷᱟᱹᱣᱠᱟᱹᱭᱟ ᱤᱧ ᱫᱚ᱾ ᱚᱲᱟᱜ ᱛᱮᱫᱚ ᱤᱧ ᱫᱚ ᱵᱟᱹᱧ ᱟᱹᱜᱩᱭᱟ ᱤᱧ ᱫᱚ᱾ ᱚᱠᱚᱭ ᱠᱟᱱᱟ ᱵᱟᱝ ᱠᱟᱱᱟ, ᱤᱧ ᱫᱚ ᱵᱟᱝ ᱠᱟᱱᱟ, ᱤᱧ ᱫᱚ ᱵᱟᱹᱧ ᱴᱷᱟᱹᱣᱠᱟᱹᱭᱟ᱾ ᱡᱟᱦᱟᱸᱭ ᱦᱟᱲᱟᱢ ᱵᱟᱱᱟ ᱤᱧ ᱛᱩᱞᱮᱢ ᱨᱚᱲ ᱦᱚᱪᱚᱭᱮ ᱠᱟᱱ ᱛᱟᱦᱮᱱᱟ, ᱱᱩᱭ ᱫᱚ ᱢᱟᱹᱡᱷᱤ ᱟᱹᱨᱤ ᱛᱮᱭ ᱛᱟᱲᱟᱢᱟ ᱥᱮ ᱢᱩᱸᱰᱟᱹ ᱟᱹᱨᱤ ᱛᱮᱭ ᱛᱟᱲᱟᱢᱟ ᱱᱩᱭ ᱥᱟᱱᱛᱟᱲ? ᱦᱮᱸ, ᱞᱟᱹᱭᱫᱟᱭ ᱵᱤᱱᱛᱤ ᱜᱩᱡᱩᱜ ᱟᱵᱚᱱ, ᱪᱮᱫ ᱵᱚᱱ ᱪᱤᱠᱟᱹᱭᱟ, ᱪᱮᱫ ᱵᱚᱱ ᱠᱚᱨᱟᱣ ᱫᱟᱲᱮᱭᱟᱜᱼᱟ, ᱪᱮᱫ ᱵᱚᱱ ᱤᱭᱟᱹ ᱫᱟᱲᱮᱭᱟᱜᱼᱟ, ᱪᱮᱫ ᱠᱚ ᱚᱸᱰᱮ ᱠᱚ ᱮᱢᱟ᱾ ᱦᱮᱸ, ᱫᱟᱢ ᱩᱱᱤᱭ ᱢᱮᱛᱟᱧ ᱠᱟᱱᱟ, ᱟᱫᱚᱧ ᱢᱮᱛᱟᱭ ᱠᱟᱱᱟ, ᱤᱧ ᱫᱚ ᱵᱟᱹᱧ ᱵᱟᱲᱟᱭᱟ, ᱫᱟᱫᱟᱭ ᱵᱟᱲᱟᱭᱟᱭ, ᱤᱧ ᱯᱷᱳᱱᱟᱢ ᱠᱟᱹᱱᱟᱹᱧ, ᱯᱷᱳᱱ, ᱦᱮᱸ᱾ ᱜᱩᱡᱩᱜ ᱟᱵᱚᱱ ᱵᱟᱢ ᱢᱮᱛᱟᱭ ᱠᱟᱱᱟ, ᱟᱢ ᱫᱚ ᱥᱟᱹᱨᱤ ᱥᱟᱹᱨᱤ ᱵᱚᱱ ᱜᱩᱡᱩᱜᱼᱟ ᱥᱮ ᱮᱲᱮ ᱮᱲᱮ? ᱚᱱᱟ ᱜᱮᱛᱚ ᱵᱟᱭ ᱵᱩᱡᱽ ᱫᱟᱲᱮᱭᱟᱜ ᱠᱟᱱᱟ᱾ ᱦᱩᱭ ᱫᱟᱲᱮᱭᱟᱜ ᱠᱟᱱᱟ ᱢᱮᱱᱛᱮ᱾ ᱛᱟᱦᱞᱮ ᱥᱟᱹᱨᱤ ᱥᱟᱹᱨᱤ ᱵᱚᱱ ᱜᱩᱡᱩᱜ ᱠᱷᱟᱱ ᱫᱚ ᱥᱟᱹᱨᱤ ᱥᱟᱹᱨᱤ ᱯᱮ, ᱱᱤᱛᱚᱜ ᱦᱮᱸ ᱛᱚ, ᱦᱮᱸ ᱛᱚ᱾ ᱩᱱᱤ ᱡᱟᱦᱟᱸᱭ ᱦᱚᱲ ᱤᱧ ᱛᱩᱞᱩᱡ ᱜᱟᱞᱢᱟᱨᱟᱣ ᱦᱚᱪᱚᱭᱮ ᱠᱟᱱ ᱛᱟᱦᱮᱱᱟ, ᱩᱱᱤᱭᱟᱜ ᱵᱚᱭᱚᱥ ᱛᱤᱱᱟᱹᱜ ᱦᱩᱭᱩᱜᱼᱟ? ᱵᱚᱭᱚᱥ ᱦᱩᱭᱩᱜ ᱛᱟᱢ ᱟᱢ ᱠᱷᱚᱱᱟᱜ ᱢᱟᱨᱟᱝ ᱜᱮᱭᱟ, ᱟᱢ ᱠᱷᱚᱱᱟᱜ ᱫᱚ᱾ ᱦᱮᱸ, ᱢᱟᱨᱟᱝ ᱢᱟ ᱛᱤᱱᱟᱹᱜ ᱵᱚᱭᱚᱥ ᱤᱧᱤᱧ ᱠᱩᱞᱤᱭᱮᱫ ᱢᱮᱭᱟ? ᱛᱟ ᱢᱚᱴᱟᱢᱩᱴᱤ ᱟᱢ ᱞᱮᱠᱟ ᱜᱮ ᱟᱨᱠᱤ᱾ ᱟᱢ ᱫᱚ, ᱟᱢ ᱠᱷᱚᱱᱟᱜ ᱫᱚ ᱠᱟᱹᱴᱤᱡ ᱟᱢ ᱞᱮᱠᱟ ᱜᱮ ᱦᱩᱭᱩᱜ ᱛᱟᱭᱟ, ᱟᱢ ᱞᱮᱠᱟ ᱜᱮ᱾ ᱦᱮᱸ, ᱵᱚᱨᱚᱝ ᱤᱧ ᱠᱷᱚᱱᱟᱜ ᱢᱟᱱᱮ 60 ᱜᱮ ᱥᱟᱵ ᱠᱟᱛᱟᱭ ᱢᱮ ᱩᱱᱤ᱾ ᱦᱮᱸ, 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 ᱱᱩᱭ ᱚᱠᱟ ᱥᱮᱫ ᱛᱮ ᱦᱟᱲᱟᱢᱚᱜ ᱠᱟᱱᱟᱭ, ᱥᱟᱹᱨᱤ ᱥᱟᱹᱨᱤ ᱦᱟᱲᱟᱢᱚᱜ ᱠᱟᱱᱟᱭ ᱥᱮ ᱮᱲᱮ ᱮᱲᱮ, ᱱᱚᱣᱟ ᱜᱮ ᱟᱹᱣᱨᱤ ᱴᱷᱤᱠᱟᱹᱭᱟᱭ᱾ ᱵᱩᱡᱽ ᱫᱟᱢ? ᱪᱮᱫ ᱤᱧ ᱞᱟᱹᱭᱟ, ᱥᱟᱹᱨᱤ ᱫᱷᱚᱨᱚᱢ ᱦᱚᱲ ᱦᱚᱭ ᱠᱟᱛᱮ ᱨᱮᱦᱚᱸ, ᱤᱧ ᱫᱚ ᱥᱟᱨᱱᱟ ᱫᱚ ᱤᱧ ᱫᱚ ᱵᱟᱹᱧ ᱵᱮᱵᱚᱦᱟᱨᱟ, ᱥᱟᱹᱨᱤ ᱫᱷᱚᱨᱚᱢ ᱠᱟᱹᱱᱟᱹᱧ, ᱥᱟᱹᱨᱤ ᱫᱷᱚᱨᱚᱢ ᱜᱤᱧ ᱵᱮᱵᱚᱦᱟᱨᱟ ᱤᱧ ᱫᱚ᱾ ᱵᱩᱡᱽ ᱠᱮᱫᱟᱢ? ᱤᱧᱟᱹᱜ ᱞᱟᱹᱜᱤᱫ ᱦᱚᱸᱠᱚ ᱠᱩᱞᱤ ᱠᱟᱫᱤᱧᱟ, ᱥᱟᱨᱱᱟ ᱥᱮ ᱥᱟᱹᱨᱤᱢ ᱠᱩᱥᱤᱭᱟᱭᱟ? ᱟᱫᱚᱧ ᱢᱮᱛᱟᱭ ᱠᱟᱱᱟ, ᱥᱟᱹᱨᱤ᱾ ᱫᱷᱚᱨᱢᱚᱧ ᱦᱟᱛᱟᱣ ᱠᱟᱫᱟ ᱥᱟᱹᱨᱤ ᱫᱷᱚᱨᱚᱢ ᱨᱮ, ᱡᱟᱦᱮᱨ ᱵᱩᱴᱟᱹ ᱨᱮ ᱫᱷᱚᱨᱢᱚᱧ ᱦᱟᱛᱟᱣ ᱠᱟᱫᱟ, ᱚᱱᱟᱜᱤᱧ ᱤᱧ ᱫᱚᱧ ᱪᱟᱹᱭᱟ ᱤᱧ ᱫᱚ᱾ ᱞᱮᱜᱮᱴᱚᱯ ᱤᱧ ᱫᱚ ᱵᱟᱹᱱᱩᱜ ᱛᱤᱧᱟᱹ ᱤᱧ ᱫᱚ᱾ ᱵᱩᱡᱽ ᱠᱮᱫᱟᱢ? ᱦᱮᱸ, ᱯᱚᱭᱥᱟ ᱠᱚ ᱮᱢ ᱠᱟᱜ ᱢᱮᱭᱟ ᱥᱮ ᱜᱷᱩᱥ ᱠᱚ ᱮᱢ ᱠᱟᱜ ᱢᱮᱭᱟ? ᱤᱧ ᱫᱚ ᱜᱷᱩᱥ ᱯᱷᱩᱥ ᱵᱟᱹᱱᱩᱜ ᱛᱤᱧᱟᱹ ᱤᱧ ᱫᱚ᱾ ᱟᱫᱚ ᱢᱮᱛᱟᱭ ᱢᱮ, ᱟᱢ ᱫᱚ ᱩᱱᱤ ᱥᱟᱞᱠᱷᱟᱱ ᱢᱩᱨᱢᱩ ᱜᱷᱩᱥ ᱮ ᱮᱢ ᱠᱟᱜ ᱯᱮᱭᱟ? ᱦᱮᱸ? ᱟᱨ ᱥᱟᱨᱱᱟ ᱫᱷᱚᱨᱚᱢ ᱨᱮᱱᱟᱜ ᱜᱩᱱ ᱯᱮ ᱵᱟᱲᱟᱭᱟ ᱡᱮ ᱡᱚᱛᱚ ᱡᱟᱹᱛᱤ ᱛᱩᱞᱩᱡ ᱫᱚᱦᱚ ᱫᱚᱯᱚ ᱜᱟᱱᱚᱜᱼᱟ? ᱦᱮᱸ᱾ ᱚᱱᱟ ᱜᱮᱛᱚᱧ ᱢᱮᱛᱟᱭ ᱠᱟᱱᱟ, ᱚᱱᱟ ᱜᱮᱛᱚ ᱨᱟᱹᱜᱤᱜ ᱠᱟᱱᱟᱭ᱾ ᱯᱚᱭᱨᱟᱱᱤ ᱥᱚᱨᱮᱱᱮ ᱦᱟᱱᱮ ᱞᱟᱲᱠᱟ ᱠᱚᱲᱟ ᱴᱷᱮᱱ ᱟᱲᱠᱟᱣ ᱮᱱᱟ, ᱱᱩᱠᱩ ᱠᱚᱨᱮᱱ ᱠᱩᱲᱤ ᱜᱤᱫᱽᱨᱟᱹ ᱠᱚᱲᱟ ᱜᱤᱫᱽᱨᱟᱹ ᱥᱮ ᱟᱠᱚ ᱠᱚᱦᱚᱸ ᱚᱱᱠᱟ ᱠᱚ ᱞᱟᱲᱠᱟ ᱦᱚᱪᱚ ᱠᱚᱣᱟ, ᱟᱲᱠᱟᱣ ᱦᱚᱪᱚ ᱠᱚᱣᱟ ᱠᱚ ᱥᱮ ᱪᱮᱫ? ᱚᱱᱟ ᱜᱮᱛᱚ ᱵᱟᱠᱚ ᱵᱩᱡᱽ ᱫᱟᱲᱮᱭᱟᱜ ᱠᱟᱱᱟ, ᱚᱱᱟ ᱜᱮᱛᱚ ᱥᱟᱹᱨᱤ ᱫᱷᱚᱨᱚᱢ ᱵᱟᱠᱚ ᱵᱩᱡᱽ ᱫᱟᱲᱮᱭᱟᱜ ᱠᱟᱱᱟ᱾ ᱟᱪᱪᱷᱟ, ᱥᱟᱨᱱᱟ ᱫᱷᱚᱨᱚᱢ ᱨᱮᱱ ᱜᱩᱨᱩ ᱚᱠᱚᱭ ᱠᱟᱱᱟᱭ ᱵᱟᱲᱟᱭ ᱠᱟᱱ? ᱵᱚᱱᱫᱚᱱ ᱛᱤᱜᱽᱜᱟ᱾ ᱛᱚ ᱵᱚᱱᱫᱚᱱ ᱛᱤᱜᱽᱜᱟ ᱫᱚ ᱥᱟᱱᱛᱟᱲ ᱠᱟᱱᱟᱭ ᱥᱮ ᱢᱩᱸᱰᱟᱹ ᱠᱟᱱᱟᱭ? ᱢᱩᱸᱰᱟᱹ᱾ ᱛᱟᱦᱚᱞᱮ ᱱᱩᱭ ᱦᱟᱲᱟᱢ ᱠᱟᱱᱟ, ᱚᱠᱟ ᱥᱮᱫ ᱛᱮ 60 ᱵᱚᱪᱷᱚᱨ ᱵᱚᱭᱚᱥᱚᱜ ᱠᱟᱱᱟ, ᱟᱨ ᱤᱧ ᱛᱩᱞᱩᱡ ᱤᱧᱟᱹᱜ ᱠᱟᱛᱷᱟ ᱵᱟᱝ ᱟᱸᱡᱚᱢ ᱠᱟᱛᱮ ᱢᱮᱱᱫᱟ, "ᱛᱤᱱᱟᱹᱜ ᱜᱟᱱ ᱥᱟᱱᱛᱟᱲ ᱢᱮᱱᱟᱜ ᱠᱚᱣᱟ?" ᱛᱚ ᱛᱤᱱᱟᱹᱜ ᱜᱟᱱ ᱥᱟᱱᱛᱟᱲ ᱞᱮᱠᱷᱟ ᱨᱮᱢᱟ ᱟᱢ ᱜᱤᱧ ᱧᱟᱢ ᱠᱮᱫ ᱢᱮᱭᱟ᱾ ᱟᱢᱟᱜ ᱯᱷᱳᱱ ᱛᱮ ᱩᱱᱤ ᱦᱟᱲᱟᱢ ᱵᱟᱱᱟᱭ ᱯᱷᱳᱱ ᱞᱮᱫᱟ, ᱟᱢ ᱜᱮᱛᱚ ᱢᱤᱫᱴᱤᱡ ᱥᱟᱱᱛᱟᱲᱤᱧ ᱧᱟᱢ ᱠᱟᱜ ᱢᱮᱭᱟ᱾ ᱟᱢ ᱞᱮᱠᱷᱟ ᱟᱫᱚ ᱫᱟᱫᱟ, ᱤᱧ ᱠᱷᱟᱨᱟᱯ ᱢᱚᱱᱮ ᱠᱮᱫ, ᱥᱟᱹᱨᱤ ᱫᱷᱚᱨᱚᱢ ᱤᱧ ᱠᱷᱟᱨᱟᱯ ᱢᱚᱱᱮ ᱠᱮᱫᱤᱧ᱾ ᱵᱟᱝ, ᱵᱟᱝ ᱵᱚᱭᱦᱟ, ᱟᱢ ᱫᱚ ᱵᱟᱭ ᱠᱷᱟᱨᱟᱯ ᱫᱚ ᱵᱟᱝ᱾ ᱩᱱᱤ ᱟᱢ ᱢᱟᱱᱮ ᱩᱱᱤᱧ ᱢᱮᱛᱟᱭ ᱠᱟᱱᱟ, ᱩᱱᱤ ᱦᱟᱲᱟᱢ ᱵᱟᱱᱟ ᱡᱮ ᱤᱧ ᱛᱩᱞᱩᱡ ᱛᱚᱠᱠᱚᱜ ᱠᱟᱱ ᱛᱟᱦᱮᱱᱟᱭ᱾ ᱦᱮᱸ᱾ ᱩᱱᱤ ᱫᱚ ᱥᱟᱹᱨᱤ ᱫᱷᱚᱨᱚᱢ ᱨᱮ ᱥᱟᱱᱛᱟᱲ ᱫᱚᱭ ᱵᱟᱝ ᱠᱟᱱᱟ᱾ ᱠᱟᱛᱷᱟ ᱨᱮᱜᱮ ᱵᱩᱡᱽ ᱮᱱᱟ᱾ ᱫᱷᱚᱨᱚᱢ ᱫᱚ ᱯᱟᱨᱛᱷᱚᱠ ᱢᱮᱱᱟᱜᱼᱟ᱾ ᱟᱫᱚ ᱟᱢ ᱫᱚ ᱵᱟᱹᱧ ᱨᱟᱹᱜᱤᱭᱟᱢ ᱠᱟᱱᱟ, ᱟᱢ ᱢᱟᱱᱮ ᱩᱱᱤ 60 ᱵᱚᱪᱷᱚᱨ ᱨᱮᱱ ᱦᱟᱲᱟᱢ ᱵᱟᱱᱟ ᱡᱮ ᱤᱧ ᱱᱤᱛᱚᱜ ᱠᱩᱞᱤᱧ ᱠᱟᱱᱟ ᱡᱮ ᱛᱤᱱᱟᱹᱜ ᱟᱠᱚ ᱯᱚᱥᱪᱤᱢ ᱵᱟᱝᱞᱟ ᱨᱮ ᱥᱟᱱᱛᱟᱲ᱾ ᱦᱮᱸ, ᱟᱨᱮ, ᱦᱮᱸ, ᱯᱚᱥᱪᱤᱢ ᱵᱟᱝᱞᱟ ᱨᱮ ᱥᱟᱱᱛᱟᱲ ᱢᱳᱵᱟᱭᱤᱞ ᱨᱮ ᱟᱢᱟᱜ ᱯᱷᱳᱱ ᱛᱮᱢ ᱥᱟᱵ ᱦᱚᱪᱚ ᱠᱟᱫᱮᱭᱟ, ᱯᱷᱳᱱ ᱠᱟᱫᱟ, ᱩᱱᱤ ᱢᱤᱫᱴᱤᱡ ᱥᱟᱱᱛᱟᱲ ᱠᱟᱱᱟᱭ᱾ ᱮᱨᱯᱚᱨ ᱞᱮᱠᱷᱟ ᱠᱚᱢ ᱛᱤᱱᱟᱹᱜ ᱢᱮᱱᱟᱜ ᱠᱚᱣᱟ ᱵᱟᱹᱱᱩᱜ ᱠᱚᱣᱟ᱾ ᱤᱧ ᱫᱚ ᱡᱩᱫᱤ ᱮᱠᱞᱟ ᱜᱤᱧ ᱦᱩᱭᱩᱜᱼᱟ, ᱤᱧ ᱫᱚ ᱥᱟᱹᱨᱤ ᱫᱷᱚᱨᱚᱢ ᱪᱷᱟᱲᱟ ᱮᱲᱮ ᱫᱷᱚᱨᱚᱢ ᱵᱟᱹᱧ ᱵᱟᱲᱟᱭᱟ᱾ ᱟᱨ ᱢᱟᱱᱮ ᱥᱟᱹᱨᱤ ᱪᱷᱟᱲᱟ ᱮᱲᱮ ᱵᱟᱹᱧ ᱨᱚᱲᱟ᱾ ᱟᱨ ᱤᱧ ᱴᱷᱮᱱ ᱱᱚᱜᱼᱚᱭ ᱡᱮ ᱯᱮ ᱠᱚᱞ ᱠᱟᱱᱟ, ᱤᱧ ᱫᱚ ᱱᱚᱜᱼᱚᱭ ᱤᱭᱩᱴᱤᱭᱩᱵ ᱨᱮ ᱡᱚᱛᱚ ᱜᱤᱧ ᱨᱮᱠᱚᱨᱰ ᱮᱫᱟ᱾ ᱱᱚᱣᱟ ᱡᱚᱛᱚᱧ ᱟᱲᱟᱜᱟ ᱦᱟᱸᱜ ᱱᱤᱛᱚᱜ ᱜᱮ᱾ ᱦᱮᱸ, ᱨᱮᱠᱚᱨᱰ ᱫᱟᱢ, ᱤᱧ ᱵᱩᱡᱽ ᱫᱟᱲᱮᱭᱟᱜ ᱠᱟᱱᱟ ᱨᱮᱠᱚᱨᱰ ᱟᱢ, ᱟᱢ ᱫᱚᱢ ᱵᱟᱲᱟᱭᱟ ᱨᱮᱠᱚᱨᱰ ᱜᱮᱭᱟᱢ᱾ ᱠᱟᱨᱚᱱ ᱧᱮᱞ ᱢᱮ, ᱱᱚᱣᱟ ᱤᱧ ᱥᱟᱹᱨᱤ ᱥᱮ ᱮᱲᱮ ᱯᱮ ᱢᱤᱛᱟᱹᱧ ᱠᱟᱱᱟ, ᱥᱩᱥᱛᱷᱚ ᱢᱚᱥᱛᱤᱥᱠᱚ ᱛᱮ ᱟᱸᱡᱚᱢ ᱢᱮ, ᱞᱟᱹᱭ ᱢᱮ᱾ ᱦᱮᱸ, ᱛᱚ ᱟᱢ ᱫᱚ ᱱᱤᱛᱚᱜ ᱫᱩᱲᱩᱵ ᱢᱮᱱᱟᱢᱟ ᱥᱟᱹᱨᱤ ᱫᱷᱚᱨᱚᱢ ᱤᱭᱟᱹ ᱨᱮᱜᱮ ᱢᱮᱱᱟᱜ ᱢᱮᱭᱟ, ᱥᱟᱹᱨᱤ ᱥᱟᱨᱡᱚᱢ ᱵᱩᱴᱟᱹ ᱨᱮ ᱫᱩᱲᱩᱵ ᱢᱮᱱᱟᱢᱟ᱾ ᱦᱮᱸ ᱥᱮ? ᱦᱮᱸ, ᱛᱟᱦᱞᱮ ᱱᱚᱜᱼᱚᱭ ᱵᱚᱭᱦᱟ, ᱟᱢᱟᱜ ᱠᱟᱛᱷᱟ ᱞᱮᱠᱟᱛᱮ ᱩᱱᱠᱩ ᱫᱚ ᱵᱟᱲᱟᱭ ᱞᱟᱹᱜᱤᱫᱚᱜ ᱠᱟᱱ ᱠᱷᱟᱱ ᱠᱚ ᱟᱨᱚ, ᱤᱧ ᱫᱚ ᱧᱮᱞ ᱯᱮ, ᱤᱧ ᱫᱚ ᱟᱯᱮ ᱨᱮᱱ ᱜᱩᱨᱩ ᱚᱠᱚᱭᱟᱜ ᱪᱮᱫ ᱦᱚᱸ ᱵᱟᱹᱱᱩᱜᱼᱟ᱾ ᱚᱠᱚᱭ ᱪᱮᱫ ᱮ ᱪᱤᱠᱟᱹᱭ, ᱚᱠᱚᱭᱨᱮ ᱥᱟᱨᱱᱟᱭ ᱪᱟᱜ, ᱥᱟᱹᱨᱤ ᱫᱷᱚᱨᱚᱢᱮ ᱪᱟᱜ, ᱤᱧᱟᱹᱜ ᱧᱮᱞ ᱵᱟᱹᱧ ᱪᱟᱜ᱾ ᱤᱧᱟᱹᱜ ᱫᱤᱥᱚᱢᱮᱢ ᱦᱤᱡᱩᱜᱼᱟ, ᱤᱧ ᱞᱟᱝ ᱟᱹᱜᱩ ᱢᱮᱭᱟ, ᱤᱧᱟᱹᱜ ᱫᱤᱥᱚᱢᱮᱢ ᱦᱤᱡᱩᱜᱼᱟ, ᱧᱮᱞ ᱤᱫᱤ ᱢᱮ, ᱵᱩᱡᱽ ᱠᱮᱫᱟᱢ? ᱵᱩᱡᱽ ᱫᱟᱢ? ᱚᱠᱚᱭ ᱪᱤᱠᱟᱹ ᱢᱮᱭᱟ, ᱚᱱᱟ ᱫᱚ ᱤᱧ ᱫᱚ ᱵᱟᱹᱧ ᱵᱟᱲᱟᱭᱟ, ᱠᱤᱱᱛᱩ ᱤᱧᱟᱹᱜ ᱫᱟᱭᱤᱛᱛᱚᱢ ᱦᱤᱡᱩᱜᱼᱟ, ᱤᱧ ᱴᱷᱮᱱ ᱦᱤᱡᱩᱜᱼᱟ, ᱤᱧ ᱴᱷᱮᱱ ᱛᱟᱦᱮᱱᱟ, ᱥᱟᱨᱱᱟ ᱚᱠᱚᱭ ᱥᱟᱹᱨᱤ ᱟᱨ ᱚᱠᱚᱭ ᱪᱮᱫ, ᱚᱠᱚᱭ ᱠᱟᱱᱟᱭ, ᱟᱢ ᱯᱨᱚᱥᱱᱚ ᱠᱟᱹᱴᱤᱡ ᱞᱟᱹᱭ ᱟᱠᱚᱢ᱾ ᱚᱸᱰᱮ ᱥᱚᱢᱢᱮᱞᱚᱱ ᱠᱚᱨᱟᱣ ᱯᱮ, ᱤᱧᱤᱧ ᱪᱟᱞᱟᱜᱼᱟ᱾ ᱥᱚᱢᱢᱮᱞᱚᱱ ᱠᱚᱨᱟᱣ ᱯᱮ, ᱯᱩᱨᱟᱹ DM minister ᱴᱷᱮᱱ ᱯᱟᱨᱢᱤᱥᱚᱱ ᱠᱟᱛᱮ ᱤᱧ ᱪᱟᱞᱟᱜᱼᱟ᱾ ᱛᱤᱱᱟᱹᱜ ᱛᱟᱹᱨᱤᱠᱷ ᱯᱮ ᱥᱚᱢᱢᱮᱞᱚᱱ ᱫᱟ, ᱜᱚᱴᱟ ᱵᱤᱥᱥᱚᱵᱮᱯᱤ ᱤᱧ ᱚᱸᱰᱮᱧ ᱵᱟᱜᱟᱜᱼᱟ᱾ ᱟᱨ ᱩᱱᱠᱩ ᱦᱟᱲᱟᱢ ᱵᱟᱱᱟ ᱚᱠᱟ ᱥᱮᱫ ᱛᱮ 60 ᱵᱚᱪᱷᱚᱨ, 70 ᱵᱚᱪᱷᱚᱨ ᱠᱚ ᱦᱟᱲᱟᱢᱚᱜ ᱠᱟᱱᱟ, ᱥᱟᱱᱛᱟᱲ ᱞᱮᱠᱟ ᱠᱟᱛᱮ ᱥᱮ ᱢᱩᱸᱰᱟᱹ ᱠᱷᱟᱲᱭᱟ ᱞᱮᱠᱟ ᱠᱟᱛᱮ, ᱚᱱᱟᱧ ᱵᱩᱡᱷᱟᱹᱣ ᱦᱚᱴᱚ ᱠᱟᱠᱚᱣᱟ᱾ ᱟᱨ ᱢᱳᱵᱟᱭᱤᱞ ᱛᱮ ᱡᱩᱫᱤ ᱯᱮ ᱯᱷᱳᱱᱟ, ᱵᱟᱹᱵᱩ, ᱤᱧ ᱫᱩᱧ ᱨᱮᱠᱚᱨᱰᱟ, ᱟᱨ ᱡᱩᱫᱤ ᱥᱩᱥᱛᱷᱚ ᱢᱚᱥᱛᱤᱥᱠᱚ ᱛᱮᱢ ᱟᱸᱡᱚᱢ ᱠᱷᱟᱱᱤᱧ ᱨᱚᱲᱟ᱾ ᱠᱟᱨᱚᱱ ᱧᱮᱞ ᱯᱮ, ᱟᱯᱮ ᱨᱮᱱ ᱫᱚ ᱤᱧ ᱜᱩᱨᱩ ᱦᱚᱸ ᱵᱟᱝ ᱠᱟᱹᱱᱟᱹᱧ, ᱟᱨ ᱟᱯᱮ ᱤᱧ ᱨᱮᱱ ᱪᱮᱞᱟ ᱦᱚᱸ ᱵᱟᱝ ᱠᱟᱱᱟ ᱯᱮ᱾ ᱛᱟᱦᱞᱮ ᱟᱯᱮᱭᱟᱜ ᱫᱚᱨᱠᱟᱨ, ᱟᱯᱮ ᱯᱮ ᱯᱷᱳᱱᱟ᱾ ᱦᱮᱸ᱾ ᱴᱷᱤᱠ ᱜᱮᱢ ᱞᱟᱹᱭᱫᱟ, ᱦᱮᱸ᱾ ᱟᱨ ᱟᱢ ᱫᱚ ᱢᱟᱲᱟᱝ ᱮᱢ ᱯᱷᱳᱱ ᱵᱟᱲᱟ ᱠᱟᱫᱟ, ᱟᱸᱡᱚᱢ ᱠᱟᱜ ᱢᱤᱭᱟᱹᱧ, ᱚᱱᱟᱛᱮ ᱟᱢ ᱫᱚ ᱵᱟᱹᱧ ᱨᱟᱹᱜᱤᱭᱟᱢ ᱠᱟᱱᱟ, ᱢᱮᱱᱠᱷᱟᱱ ᱩᱱᱠᱩ ᱡᱮ ᱤᱧ ᱫᱚ ᱪᱮᱫ ᱤᱧ ᱪᱤᱠᱟᱹ ᱠᱟᱫᱟ? ᱟᱢᱟᱜ ᱯᱷᱳᱱ ᱛᱟᱞᱟᱛᱮ, ᱟᱢᱟᱜ ᱯᱷᱳᱱ ᱨᱮ ᱦᱮᱡ ᱠᱟᱛᱮ ᱩᱱᱠᱩ ᱫᱚ ᱵᱮᱥᱟᱜ ᱡᱤᱱᱤᱥ ᱵᱟᱝ ᱟᱸᱡᱚᱢ ᱠᱟᱛᱮ ᱟᱨ ᱠᱚ ᱠᱩᱞᱤᱭᱮᱫ ᱢᱮᱭᱟ, ᱪᱤᱠᱟᱹ ᱥᱟᱹᱨᱤ ᱥᱟᱹᱨᱤ ᱵᱚᱸᱜᱟ ᱵᱩᱨᱩ ᱦᱩᱭᱩᱜᱼᱟ ᱥᱮ ᱮᱲᱮ ᱮᱲᱮ? ᱛᱚ ᱥᱟᱹᱨᱤ ᱥᱟᱹᱨᱤ ᱤᱧ ᱫᱚᱧ ᱧᱮᱞ ᱟᱠᱟᱫᱟ, ᱤᱧ ᱫᱚᱧ ᱧᱮᱞ ᱟᱠᱟᱫᱟ, ᱟᱢᱟᱜ ᱤᱭᱩᱴᱩᱵᱽ ᱠᱚᱧ ᱜᱷᱟᱱᱴᱟ ᱟᱠᱟᱫᱟ, ᱧᱮᱞ ᱵᱟᱲᱟ ᱟᱠᱟᱫᱟ᱾ ᱴᱷᱤᱠ ᱜᱮᱭᱟ, ᱧᱮᱞ ᱦᱚᱛᱮᱡ ᱛᱤᱧ ᱢᱮᱛᱟᱢ ᱠᱟᱱᱟ, ᱤᱧ ᱫᱚ ᱥᱟᱨᱱᱟ ᱫᱚ ᱤᱧ ᱵᱟᱹᱧ ᱠᱩᱥᱤᱭᱟᱜᱼᱟ, ᱤᱧ ᱫᱚ ᱥᱟᱹᱨᱤᱧ ᱠᱩᱥᱤᱭᱟᱭᱟ᱾ ᱥᱟᱹᱨᱤ ᱡᱚᱱᱢᱚ, ᱥᱟᱹᱨᱤ ᱵᱩᱴᱟᱹ ᱨᱮ ᱡᱚᱱᱢᱚᱧ ᱦᱟᱛᱟᱣ ᱠᱟᱫᱟ, ᱚᱸᱰᱮ ᱜᱤᱧ ᱠᱩᱥᱤᱭᱟᱜᱼᱟ ᱤᱧ᱾ ᱵᱩᱡᱽ ᱠᱮᱫᱟ? ᱟᱫᱚ ᱱᱟᱦᱟᱜ ᱤᱧ ᱞᱟᱹᱭᱟᱢ ᱠᱟᱱᱟ, ᱦᱮᱸ ᱥᱮ? ᱱᱩᱠᱩ ᱦᱟᱲᱟᱢ ᱵᱟᱱᱟ ᱫᱚ ᱤᱧ ᱛᱩᱞᱩᱡ ᱫᱚ ᱟᱞᱚᱢ ᱞᱟᱜᱟᱣ ᱵᱟᱲᱟ ᱠᱚᱣᱟ, ᱵᱩᱡᱽ ᱫᱟᱢ? ᱤᱧ ᱢᱤᱫ ᱫᱷᱟᱣ ᱱᱤᱛᱚᱜ ᱫᱚ ᱟᱫᱚ ᱚᱠᱚᱭ ᱦᱚᱸ ᱵᱟᱹᱧ ᱚᱯᱮᱠᱠᱷᱟ ᱵᱟᱲᱟᱭᱮᱫ ᱠᱚᱣᱟ᱾ ᱱᱚᱜᱼᱚᱭ ᱟᱲᱟᱜᱟ ᱦᱟᱸᱜ ᱱᱤᱛᱚᱜ ᱜᱮ, ᱩᱱᱤ ᱦᱟᱲᱟᱢ ᱵᱟᱱᱟ ᱧᱩᱛᱩᱢ ᱛᱮᱜᱤᱧ ᱟᱲᱟᱜᱟ ᱦᱟᱸᱜ, ᱵᱩᱡᱽ ᱫᱟᱢ? ᱟᱢᱟᱜ ᱫᱚ ᱪᱮᱫ ᱦᱚᱸ ᱵᱟᱹᱱᱩᱜᱼᱟ᱾ ᱦᱮᱸ, ᱟᱯᱟᱛ ᱵᱟᱹᱱᱩᱜ᱾ ᱤᱧ ᱫᱚ ᱟᱞᱚᱢ ᱫᱟᱹᱜᱤᱧᱟ, ᱤᱧᱟᱹᱜ ᱫᱚ ᱧᱩᱛᱩᱢ ᱠᱟᱱ ᱨᱚᱵᱤᱱᱟᱛᱷ ᱥᱚᱨᱮᱱ᱾ ᱟᱢ ᱫᱚ ᱥᱟᱹᱨᱤ ᱫᱷᱚᱨᱚᱢ ᱨᱮᱱ ᱥᱟᱯᱳᱨᱴᱟᱨ ᱠᱟᱱᱟᱢ, ᱥᱟᱱᱛᱟᱲ ᱡᱟᱹᱛᱤ ᱠᱟᱱᱟᱢ, ᱟᱨ ᱩᱱᱤ ᱦᱟᱲᱟᱢ ᱵᱟᱱᱟ ᱤᱧ ᱛᱩᱞᱩᱡ ᱛᱚᱠᱠᱚᱜ ᱠᱟᱱᱟᱭ, ᱚᱠᱟ ᱟᱲᱮ ᱥᱮᱫ ᱛᱮ ᱪᱚ ᱦᱟᱲᱟᱢᱚᱜ ᱠᱟᱱᱟᱭ᱾ ᱦᱮᱸ, 60 ᱵᱚᱪᱷᱚᱨ ᱥᱮ 70 ᱵᱚᱪᱷᱚᱨ ᱵᱚᱭᱚᱥ ᱦᱩᱭᱩᱜ ᱠᱟᱱ ᱛᱟᱭᱟ᱾ ᱦᱮᱸ, ᱱᱩᱭ ᱫᱚ ᱮᱲᱮ ᱮᱲᱮ ᱦᱟᱲᱟᱢ ᱮᱱᱟ ᱥᱮ ᱥᱟᱹᱨᱤ ᱥᱟᱹᱨᱤ ᱦᱟᱲᱟᱢ ᱮᱱᱟᱭ? ᱛᱚ ᱡᱟᱠ ᱵᱚᱭᱦᱟ, ᱤᱧ ᱯᱟᱦᱴᱟ ᱥᱮᱱ ᱠᱷᱚᱱ ᱟᱢ ᱫᱚ ᱟᱹᱰᱤ ᱟᱹᱰᱤ ᱥᱟᱨᱦᱟᱣ᱾ ᱟᱨ ᱱᱩᱠᱩ ᱦᱟᱲᱟᱢ ᱵᱟᱱᱟ ᱡᱮᱢ ᱥᱟᱢᱟᱝ ᱟᱹᱫᱤᱧ ᱛᱟᱦᱮᱱᱟ, ᱱᱩᱭᱟᱜ ᱛᱮᱦᱮᱧ ᱜᱮ ᱦᱟᱸᱜ ᱩᱱᱤᱭᱟᱜ ᱚᱱᱮ ᱢᱩᱠᱷᱚᱥ ᱤᱧ ᱠᱷᱩᱞᱟᱹᱣ ᱜᱚᱫ ᱠᱟᱛᱟᱭ ᱠᱟᱱᱟ ᱦᱟᱸᱜ᱾ ᱚᱠᱚᱭ ᱦᱟᱲᱟᱢ ᱵᱟᱱᱟ ᱠᱟᱱᱟ, ᱧᱩᱛᱩᱢ ᱵᱚᱨᱚᱢ ᱞᱟᱹᱭ ᱞᱮᱠᱷᱟᱱ ᱟᱨᱚ ᱵᱷᱟᱹᱜᱤᱜᱼᱟ᱾ ᱟᱨ ᱪᱮᱫ ᱪᱮᱫ ᱨᱟᱱ ᱧᱟᱢᱚᱜᱼᱟ ᱫᱟᱫᱟ? ᱱᱚᱜᱼᱚ ᱱᱚᱝᱠᱟᱱ ᱦᱟᱲᱟᱢ ᱵᱟᱱᱟ ᱠᱚ ᱵᱚᱥ ᱞᱟᱹᱜᱤᱫ ᱥᱟᱱᱛᱟᱞ ᱢᱮᱰᱤᱥᱤᱱ᱾ ᱵᱩᱡᱽ ᱫᱟᱢ? ᱢᱮᱰᱤᱥᱤᱱ ᱞᱟᱹᱭᱟᱹᱧ ᱠᱷᱟᱱ ᱟᱨᱠᱤ ᱵᱩᱡᱽ ᱠᱚᱜᱼᱟ᱾ ᱦᱮᱸ, ᱱᱚᱜᱼᱚ ᱱᱚᱝᱠᱟᱱ ᱦᱟᱲᱟᱢ ᱵᱟᱱᱟ, ᱥᱟᱹᱨᱤ ᱫᱷᱚᱨᱚᱢ, ᱥᱟᱱᱛᱟᱲ ᱢᱮᱰᱤᱥᱤᱱ, PM medicine. ᱦᱮᱸ, ᱥᱟᱹᱨᱤ ᱫᱷᱚᱨᱚᱢ, ᱦᱮᱸ, ᱤᱧᱤᱧ ᱵᱩᱡᱷᱟᱹᱣ ᱮᱫᱟ ᱟᱨᱠᱤ, ᱪᱤᱠᱟᱹᱱᱟᱜ ᱨᱟᱱ ᱠᱚ ᱧᱟᱢᱚᱜᱼᱟ ᱟᱨᱠᱤ? ᱚᱱᱮ ᱛᱚᱧ ᱞᱟᱹᱭᱟᱢ ᱠᱟᱱᱟ, ᱡᱚᱛᱚ ᱞᱮᱠᱟᱱᱟᱜ ᱜᱮ ᱨᱟᱱ ᱧᱟᱢᱚᱜᱼᱟ᱾ ᱟᱫᱚᱢ ᱞᱟᱹᱭᱟᱹᱧ ᱠᱷᱟᱱ ᱟᱨᱠᱤ ᱵᱩᱡᱽ ᱠᱚᱜᱼᱟ᱾ ᱟᱨ ᱱᱚᱜᱼᱚ ᱱᱚᱝᱠᱟᱱ ᱦᱟᱲᱟᱢ ᱵᱟᱱᱟ ᱵᱚᱥ ᱠᱚ ᱞᱟᱹᱜᱤᱫ ᱦᱚᱸ ᱨᱟᱱ ᱧᱟᱢᱚᱜᱼᱟ, ᱡᱮᱦᱮᱛᱩ ᱥᱟᱹᱨᱤ ᱫᱷᱚᱨᱚᱢ ᱨᱮᱠᱚ ᱦᱮᱡ ᱫᱟᱲᱮᱭᱟᱜᱼᱟ᱾ ᱢᱟᱱᱮ ᱵᱟᱹᱜᱤ ᱞᱮᱠᱟᱱ ᱨᱟᱱ ᱦᱚᱸ ᱧᱟᱢᱚᱜᱼᱟ ᱛᱚ? ᱦᱮᱸ, ᱡᱚᱛᱚ ᱞᱮᱠᱟᱱᱟᱜ᱾ ᱦᱮᱸ? ᱦᱮᱸ᱾ ᱛᱟᱦᱚᱞᱮ ᱛᱤᱥᱤᱧ ᱪᱟᱞᱟᱜᱼᱟ, ᱜᱟᱯᱟ ᱥᱮ ᱢᱮᱭᱟᱝ ᱥᱮᱸᱫᱽᱨᱟ? ᱟᱢ ᱡᱮ ᱦᱤᱞᱳᱜ ᱜᱮᱢ ᱦᱤᱡᱩᱜᱼᱟ ᱵᱚᱭᱦᱟ, ᱯᱷᱳᱱ ᱠᱟᱛᱮ ᱦᱤᱡᱩᱜ ᱢᱮ, ᱟᱛᱟᱝ ᱫᱟᱨᱟᱢ ᱢᱤᱭᱟᱹᱧ᱾ ᱟᱫᱚ ᱚᱠᱟ ᱨᱮᱫᱚ ᱤᱧ ᱫᱚ ᱯᱷᱳᱱ ᱱᱟᱢᱵᱟᱨ ᱫᱚᱧ ᱵᱟᱲᱟᱭ ᱛᱟᱢ ᱛᱚ? ᱱᱚᱜᱼᱚᱭ ᱮᱠᱞᱟ ᱫᱚ ᱵᱟᱹᱧ ᱪᱟᱞᱟᱜᱼᱟ ᱤᱧ ᱫᱚ᱾ ᱱᱚᱜᱼᱚᱭ ᱛᱚᱢ ᱯᱷᱳᱱ ᱟᱠᱟᱫ, ᱱᱚᱜᱼᱚᱭ ᱡᱮ ᱯᱷᱳᱱ ᱱᱟᱢᱵᱟᱨ ᱛᱮᱢ ᱯᱷᱳᱱ ᱟᱠᱟᱫᱤᱧ, ᱱᱚᱣᱟ ᱱᱟᱢᱵᱟᱨ ᱜᱮᱛᱚ᱾ ᱟᱨᱮᱢ ᱢᱮᱱᱫᱟ ᱵᱟᱹᱧ ᱵᱟᱲᱟᱭᱟ᱾ ᱵᱟᱲᱟᱭ ᱫᱚᱧ ᱵᱟᱲᱟᱭᱟ ᱟᱨᱠᱤ, ᱢᱟᱱᱮ ᱡᱤᱱᱤᱥᱴᱟ ᱟᱨᱠᱤ, ᱢᱟᱱᱮ ᱪᱤᱠᱟ ᱥᱤᱥᱴᱮᱢ ᱢᱮᱛᱟᱢ ᱠᱟᱱᱟ, ᱢᱟᱱᱮ ᱵᱚᱞᱛᱮ ᱜᱮᱞᱮ ᱤᱧ ᱮᱠᱞᱟ ᱫᱚ ᱵᱟᱹᱧ ᱪᱟᱞᱟᱜᱼᱟ ᱤᱧ ᱫᱚ᱾ ᱟᱢ ᱫᱚ 100 ᱡᱚᱱ ᱟᱛᱮ ᱦᱤᱡᱩᱜ ᱢᱮᱥᱮ᱾ ᱦᱮᱸ? ᱤᱧ ᱟᱛᱟᱝ ᱫᱟᱨᱟᱢ ᱯᱮ, ᱱᱩᱠᱩ ᱦᱟᱲᱟᱢ ᱵᱟᱱᱟ ᱠᱚ ᱡᱚᱛᱚ ᱟᱹᱜᱩ ᱛᱚᱨᱟ ᱠᱚᱢ, ᱵᱩᱡᱽ ᱫᱟᱢ? ᱟᱨ ᱦᱩᱭᱩᱜ ᱠᱟᱱᱟ ᱢᱮᱱᱟ ᱥᱟᱹᱨᱤ ᱫᱷᱚᱨᱚᱢ ᱥᱚᱵᱚᱨ ᱵᱟᱡᱟᱨ ᱪᱚᱞᱚ, ᱥᱟᱹᱨᱤ ᱫᱷᱚᱨᱚᱢ ᱥᱚᱵᱚᱨ ᱵᱟᱡᱟᱨ ᱡᱟᱵᱚ, ᱢᱮᱛᱟ ᱠᱚᱢ᱾ ᱵᱟᱱᱫᱷᱣᱟᱱ ᱥᱟᱹᱨᱤ ᱫᱷᱚᱨᱚᱢ ᱥᱚᱵᱚᱨ ᱵᱟᱡᱟᱨ ᱪᱚᱞᱚ, ᱵᱤᱥᱥᱚ ᱥᱟᱹᱨᱤ ᱫᱷᱚᱨᱚᱢ ᱯᱨᱚᱪᱟᱨᱚᱠ ᱜᱚᱵᱮᱥᱚᱠ ᱴᱤᱠᱟᱹᱨ ᱦᱮᱢᱵᱨᱚᱢ ᱴᱷᱮᱱ ᱞᱮ ᱪᱟᱞᱟᱜᱼᱟ᱾ ᱩᱱᱠᱩ ᱦᱟᱲᱟᱢ ᱵᱟᱱᱟ, ᱟᱢᱟᱜ ᱧᱩᱛᱩᱢ ᱤᱧ ᱵᱟᱲᱟᱭᱟ, ᱵᱤᱠᱨᱚᱢ, ᱵᱤᱠᱨᱚᱢ᱾ ᱦᱮᱸ᱾ ᱧᱩᱛᱩᱢ ᱛᱟᱢ ᱵᱤᱠᱨᱚᱢ, ᱵᱤᱠᱨᱚᱢ ᱪᱤᱞᱤ ᱦᱟᱸᱥᱫᱟ ᱥᱮ ᱪᱤᱞᱤ ᱟᱯᱮ? ᱧᱮᱞ ᱟᱠᱟᱫ ᱛᱟᱢᱟ ᱤᱭᱩᱴᱩᱵᱽ, ᱦᱮᱸ, ᱧᱮᱞ ᱟᱠᱟᱫ ᱛᱟᱢᱟᱹᱧ᱾ ᱤᱭᱩᱴᱩᱵᱽ ᱤᱧ ᱧᱮᱞ ᱟᱠᱟᱫ ᱛᱟᱢᱟ᱾ ᱟᱢᱮᱢ ᱟᱲᱟᱜᱟ, ᱤᱧ ᱴᱷᱮᱱ ᱦᱤᱡᱩᱜᱼᱟ, ᱧᱮᱞ ᱟᱠᱟᱫᱟᱹᱧ ᱤᱧ ᱫᱚ᱾ ᱮᱠᱫᱚᱢ᱾ ᱵᱤᱠᱨᱚᱢ, ᱵᱤᱠᱨᱚᱢ ᱠᱟᱱᱟᱢ ᱛᱚ, ᱵᱤᱠᱨᱚᱢ? ᱪᱮᱫ ᱫᱟᱫᱟ ᱥᱮ ᱪᱮᱠᱟ ᱚᱞ ᱢᱮᱱᱟᱜᱼᱟ ᱢᱤᱫᱴᱮᱡ ᱵᱤᱠᱨᱚᱢ᱾ ᱛᱟᱦᱞᱮ ᱟᱢ ᱦᱚᱸ ᱵᱚᱭᱦᱟ ᱯᱟᱹᱣᱨᱟᱹᱢ ᱧᱩ ᱠᱟᱫᱟ ᱥᱮ ᱪᱮᱫ? ᱵᱟ, ᱵᱟ, ᱵᱟ᱾ ᱯᱟᱹᱣᱨᱟᱹ ᱧᱩ ᱞᱮᱫᱟ, ᱵᱟᱨ ᱜᱮᱞᱟᱥ ᱯᱟᱹᱣᱨᱟᱹ ᱧᱩ ᱞᱮᱫᱟ᱾ ᱚ᱾ ᱦᱮᱸ᱾ ᱥᱟᱹᱨᱤᱜᱤᱧ ᱢᱮᱛᱟᱢ ᱠᱟᱱᱟ, ᱥᱟᱹᱨᱤ ᱫᱷᱚᱨᱚᱢ ᱠᱚᱲᱟ ᱠᱟᱱᱟ, ᱥᱟᱹᱨᱤᱜᱤᱧ ᱢᱮᱛᱟᱢᱟ ᱤᱧ ᱫᱚ, ᱵᱟᱨ ᱜᱮᱞᱟᱥ ᱯᱟᱹᱣᱨᱟᱹ ᱧᱩ ᱞᱮᱫᱟ᱾ ᱛᱟᱦᱞᱮ ᱴᱷᱤᱠ ᱜᱮᱭᱟ᱾ ᱟᱢ ᱚᱠᱚᱭᱴᱟᱜ ᱯᱷᱳᱱ ᱮᱢ ᱞᱟᱜᱟᱣ ᱠᱟᱫᱟ ᱞᱟᱹᱭ ᱢᱮᱥᱮ? ᱟᱢ ᱵᱤᱠᱨᱚᱢ, ᱵᱤᱠᱨᱚᱢ ᱥᱮ ᱪᱮᱫ? ᱵᱤᱠᱨᱚᱢ᱾ ᱮᱠᱫᱚᱢ᱾ ᱟᱢ ᱴᱷᱮᱡ ᱤᱧ ᱞᱟᱜᱟᱣ ᱠᱟᱫᱟ ᱫᱟᱫᱟ, ᱟᱢ ᱴᱷᱮᱡ ᱤᱧ ᱞᱟᱜᱟᱣ ᱠᱟᱫᱟ, ᱟᱢ ᱴᱷᱮᱡ ᱜᱮ ᱯᱷᱳᱱ ᱤᱧ ᱞᱟᱜᱟᱣ ᱠᱟᱫᱟ ᱟᱨᱠᱤ᱾ ᱥᱟᱹᱨᱤ ᱟᱨ ᱥᱟᱨᱱᱟ ᱫᱚ ᱪᱤᱞᱤ ᱠᱚ ᱦᱩᱭᱩᱜᱼᱟ? ᱮᱠᱫᱚᱢ, ᱚᱱᱟ ᱦᱚᱛᱮᱡ ᱛᱮ ᱛᱚᱨᱠᱚ ᱦᱩᱭᱱᱟ ᱟᱨᱠᱤ᱾ ᱦᱮᱸ, ᱟᱫᱚ ᱛᱟᱦᱞᱮ ᱤᱧᱟᱹᱜ ᱧᱩᱛᱩᱢ ᱢᱟ ᱵᱤᱠᱨᱚᱢ ᱢᱟ ᱵᱟᱝ ᱠᱟᱱ᱾ ᱛᱟᱦᱞᱮ? ᱟᱨ ᱵᱤᱠᱨᱚᱢ ᱥᱮ? ᱟᱢ ᱫᱚ ᱚᱠᱟᱴᱟᱜ ᱤᱭᱩᱴᱤᱭᱩᱵ ᱨᱮᱢ ᱧᱮᱞ ᱠᱟᱫᱟ ᱥᱮ ᱚᱱᱟ ᱤᱭᱩᱴᱤᱭᱩᱵ ᱨᱮᱱᱟᱜ ᱧᱩᱛᱩᱢ ᱪᱮᱫ? ᱧᱩᱛᱩᱢ ᱧᱮᱞ ᱦᱩᱭᱩᱜ ᱛᱤᱧᱟᱹ ᱛᱟᱦᱞᱮ᱾ ᱧᱮᱞ ᱟᱠᱟᱫᱟᱹᱧ, ᱠᱤᱱᱛᱩ ᱧᱮᱞ ᱟᱠᱟᱫ ᱛᱟᱢᱟ, ᱟᱢᱟᱜ ᱯᱷᱳᱴᱳᱧ ᱧᱮᱞ ᱟᱠᱟᱫ ᱠᱚᱣᱟ, ᱡᱷᱚᱛᱚᱧ ᱧᱮᱞ ᱟᱠᱟᱫ ᱠᱚᱣᱟ, ᱟᱢᱟᱜ ᱯᱷᱮᱢᱮᱞᱤᱧ ᱧᱮᱞ ᱟᱠᱟᱫ ᱠᱚᱣᱟ᱾ ᱵᱩᱡᱽ ᱠᱮᱫᱟᱢ? ᱚᱱᱟ ᱡᱚᱱᱱᱚ ᱤᱧ ᱨᱚᱲ ᱫᱟᱲᱮᱭᱟᱜ ᱠᱟᱱᱟ᱾ ᱵᱤᱠᱨᱚᱢ ᱦᱟᱸᱥᱫᱟ ᱪᱚ ᱵᱟᱝ ᱫᱚ ᱪᱮᱞᱮ ᱪᱚ ᱦᱩᱭᱩᱜᱼᱟ, ᱤᱧ ᱫᱚ ᱩᱱᱟᱹᱜ ᱫᱚ ᱠᱷᱮᱞ ᱵᱟᱹᱧ ᱠᱷᱮᱞ ᱠᱟᱣᱫᱟ᱾ ᱴᱷᱤᱠ ᱜᱮᱭᱟ, ᱟᱢᱟᱜ ᱤᱭᱩᱴᱤᱭᱩᱵ ᱨᱮ ᱦᱤᱡᱩᱜᱼᱟ, ᱤᱧ ᱞᱟᱹᱭ ᱟᱹᱢᱟᱹᱧ, ᱠᱚᱢᱮᱱᱴ ᱟᱹᱧ ᱢᱤᱫᱴᱮᱡ ᱠᱟᱛᱮ᱾ ᱟᱪᱪᱷᱟ, ᱟᱪᱪᱷᱟ, ᱤᱧ ᱛᱚ ᱯᱟᱦᱴᱟ ᱥᱮᱱ ᱠᱷᱚᱱ ᱥᱟᱨᱦᱟᱣ᱾ ᱮᱠᱷᱚᱱ ᱵᱤᱠᱨᱚᱢ ᱦᱳᱠ, ᱟᱜᱨᱚᱢ ᱦᱳᱠ, ᱟᱜᱽᱲᱚᱢ ᱦᱳᱠ, ᱵᱟᱜᱽᱲᱚᱢ ᱦᱳᱠ, ᱧᱮᱞ ᱠᱟᱫᱟᱢ, ᱥᱟᱹᱨᱤ ᱥᱟᱹᱨᱤᱢ ᱧᱮᱞ ᱠᱟᱫᱟ᱾ ᱪᱮᱫᱟᱜ ᱥᱟᱹᱨᱤ ᱥᱟᱹᱨᱤ ᱡᱟᱦᱟᱸᱧ ᱢᱮᱛᱟᱢᱟ, ᱥᱟᱹᱨᱤ ᱥᱟᱹᱨᱤ ᱨᱮ ᱟᱢ ᱥᱟᱹᱨᱤ ᱫᱷᱚᱨᱚᱢ ᱠᱟᱹᱢᱤ ᱠᱟᱱᱟ, ᱟᱹᱰᱤ ᱥᱟᱨᱦᱟᱣ ᱤᱧ ᱮᱢᱟᱢᱟ ᱤᱧ᱾ ᱤᱧ ᱦᱩᱭᱩᱜ ᱠᱟᱱᱟ, ᱤᱧ ᱥᱟᱹᱨᱤ ᱫᱷᱚᱨᱚᱢ ᱠᱚᱲᱟ ᱠᱟᱹᱱᱟᱹᱧ ᱤᱧ ᱫᱚ᱾ ᱤᱧ ᱫᱚ ᱟᱢ ᱫᱚᱢᱮᱧ ᱠᱩᱥᱤᱭᱟᱢᱟ ᱤᱧ᱾ ᱟᱢᱟᱜ ᱤᱭᱟᱹ ᱠᱚᱧ ᱟᱸᱡᱚᱢ ᱛᱮ, ᱵᱩᱡᱽ ᱫᱟᱢ, ᱦᱮᱸ, ᱤᱧ ᱚᱱᱱᱚ ᱥᱮᱨᱮᱧ ᱵᱟᱹᱧ ᱟᱸᱡᱚᱢᱟ᱾ ᱟᱢᱟᱜ ᱠᱚᱧ ᱟᱸᱡᱚᱢ ᱛᱟᱢ ᱛᱮ, ᱟᱢᱟᱜ ᱜᱷᱚᱴᱚᱱᱟ ᱠᱚᱧ ᱟᱸᱡᱚᱢᱟ, ᱱᱚᱝᱠᱟᱭ ᱞᱟᱹᱭᱫᱟ, ᱱᱚᱝᱠᱟᱭ ᱞᱟᱹᱭ ᱦᱚᱪᱚᱭᱮᱫᱟ, ᱱᱚᱝᱠᱟ ᱴᱷᱤᱠ ᱜᱮ ᱞᱟᱹᱭ ᱦᱚᱪᱚᱭᱮᱫᱟ, ᱡᱩᱠᱛᱤ ᱵᱷᱚᱨᱥᱟ ᱮᱢᱟ ᱵᱚᱱ ᱠᱟᱱᱟᱭ᱾ ᱠᱟᱹᱴᱤᱡ ᱵᱩᱡᱽ ᱫᱚᱨᱠᱟᱨ ᱛᱟᱵᱚᱱ ᱟᱵᱚ᱾ ᱵᱮᱝᱜᱚᱞ ᱨᱤᱱᱤᱡ ᱠᱟᱱᱟᱭ ᱛᱚ, ᱵᱩᱡᱽ ᱫᱚᱨᱠᱟᱨ ᱛᱟᱵᱚᱱ᱾ ᱵᱩᱡᱽ ᱠᱮᱫᱟᱢ? ᱦᱮᱸ, ᱟᱫᱚ ᱵᱩᱡᱽ ᱫᱚᱨᱠᱟᱨ ᱛᱟᱵᱚᱱ᱾ ᱱᱚᱜᱼᱚ ᱱᱚᱝᱠᱟᱱ ᱵᱚᱭᱦᱟ, ᱱᱚᱝᱠᱟᱱ ᱦᱟᱲᱟᱢ ᱵᱟᱱᱟ ᱡᱩᱫᱤ 10-100 ᱠᱤᱱ ᱡᱚᱜᱟᱲᱤᱧᱟ ᱵᱚᱭᱦᱟ, ᱟᱨ ᱱᱩᱠᱩ ᱫᱚᱠᱚ ᱵᱩᱡᱷᱟᱹᱣᱟ? ᱱᱩᱠᱩ ᱫᱚ ᱩᱱᱤ ᱟᱫᱚ ᱵᱩᱡᱷᱟᱹᱣ ᱵᱟᱭ ᱵᱩᱡᱷᱟᱹᱣ, ᱩᱱᱟᱹᱜ ᱨᱤᱠᱟᱹ ᱵᱟᱹᱱᱩᱜ ᱛᱤᱧᱟᱹ, ᱚᱲᱟᱜ ᱨᱤᱧ ᱵᱩᱡᱷᱟᱹᱣᱟ ᱛᱚ᱾ ᱦᱮᱸ ᱵᱟ, ᱟᱢ ᱢᱟᱢ ᱵᱩᱡᱮᱫ᱾ ᱦᱮᱸ, ᱟᱫᱚ ᱚᱱᱟ ᱦᱚᱛᱮᱡ ᱛᱮ ᱩᱱᱠᱩ ᱥᱟᱹᱨᱤ ᱫᱷᱚᱨᱚᱢ ᱯᱤᱭᱳ ᱵᱩᱰᱷᱤ ᱥᱟᱱᱛᱟᱲ ᱢᱮᱰᱤᱥᱤᱱ ᱵᱟᱠᱚ ᱵᱩᱡᱟ, ᱵᱟᱠᱚ ᱵᱩᱡᱟ, ᱵᱟᱠᱚ ᱵᱩᱡᱟ᱾ ᱵᱮᱝᱜᱚᱞ ᱨᱮᱱ ᱫᱚ ᱵᱟᱠᱚ ᱵᱩᱡᱟ, ᱵᱮᱝᱜᱚᱞ ᱨᱮᱱ ᱫᱚ ᱵᱟᱠᱚ ᱵᱩᱡᱟ᱾ ᱵᱮᱝᱜᱚᱞ ᱨᱮᱱ ᱫᱚ ᱵᱟᱠᱚ ᱵᱩᱡᱟ ᱚᱠᱚᱭ ᱦᱚᱸ᱾ ᱥᱟᱨᱱᱟ ᱟᱨ ᱥᱟᱹᱨᱤ ᱫᱷᱚᱨᱚᱢ ᱫᱚ ᱪᱤᱞᱤ ᱠᱚ ᱞᱟᱹᱭ ᱠᱚᱣᱟ ᱩᱱᱠᱩ? ᱯᱟᱨᱛᱷᱚᱠ ᱚᱱᱟᱜᱤᱧ ᱠᱩᱞᱤ ᱠᱟᱫᱮᱭᱟ᱾ ᱤᱧᱟᱹᱜ ᱠᱟᱛᱷᱟ ᱜᱮ ᱵᱟᱭ ᱟᱸᱡᱚᱢ ᱯᱩᱨᱟᱹᱣ ᱞᱮᱫᱟ ᱱᱩᱭ ᱦᱟᱲᱟᱢ ᱵᱟᱱᱟ᱾ ᱚᱠᱟ ᱥᱮᱫ ᱛᱮ ᱦᱟᱲᱟᱢᱚᱜ ᱠᱟᱱᱟᱭ? ᱱᱩᱭ ᱫᱚ ᱢᱤᱫᱴᱮᱱ ᱯᱮᱸᱫᱟ ᱨᱮ ᱯᱩᱴᱤ ᱨᱮᱱᱟᱜ ᱢᱟᱱᱮ ᱨᱟᱱ ᱢᱮᱱᱟᱜᱼᱟ, ᱱᱚᱝᱠᱟ ᱦᱟᱲᱟᱢ ᱵᱟᱱᱟ᱾ ᱚᱱᱟ ᱯᱮᱸᱫᱟ ᱨᱮ ᱡᱩᱫᱤᱢ ᱯᱩᱴᱤᱭᱟ ᱥᱮ ᱥᱟᱹᱨᱤ ᱫᱷᱚᱨᱚᱢ ᱨᱮᱜᱮ ᱩᱛᱟᱹᱨᱚᱜᱼᱟ᱾ ᱦᱳᱭ᱾ ᱛᱟᱦᱞᱮ ᱤᱧ ᱪᱤᱠᱟᱹᱛᱤᱧ ᱵᱩᱡᱮᱫ ᱛᱟᱢᱟ? ᱴᱷᱤᱠ ᱜᱮᱭᱟ ᱵᱚᱭᱦᱟ, ᱛᱟᱦᱞᱮ ᱱᱤᱛᱚᱜ ᱫᱚ ᱤᱱᱠᱟᱹ ᱜᱮ᱾ ᱟᱹᱰᱤ ᱟᱹᱰᱤ ᱥᱟᱨᱦᱟᱣ᱾ ᱵᱟ, ᱤᱧ ᱪᱤᱠᱟᱹᱧ ᱵᱩᱡᱽ ᱠᱮᱫ ᱛᱟᱢᱟ ᱛᱟᱦᱞᱮ ᱤᱧᱟᱹᱜ, ᱟᱢᱟᱜ ᱨᱚᱲ? ᱦᱮᱸ, ᱦᱮᱸ, ᱟᱫᱚ ᱴᱷᱤᱠ ᱜᱮᱭᱟ, ᱱᱤᱛᱚᱜ ᱫᱚ ᱤᱱᱠᱟᱹ ᱜᱮᱞᱟᱝ ᱜᱟᱞᱢᱟᱨᱟᱣᱟ, ᱯᱚᱨᱮ ᱟᱨᱦᱚᱸᱧ ᱯᱷᱳᱱ ᱟᱢᱟ᱾